ᱡᱟᱦᱟᱸ ᱛᱮᱦᱮᱧᱟᱜ ᱟᱹᱰᱤ ᱥᱯᱮᱥᱟᱞ ᱴᱚᱯᱤᱠ ᱠᱟᱱᱟ᱾ ᱱᱚᱣᱟ ᱦᱚᱸ ᱠᱷᱟᱴᱚ ᱫᱷᱟᱨᱟ ᱴᱚᱯᱤᱠ ᱠᱟᱱᱟ, ᱞᱮᱠᱤᱱ ᱥᱟᱶᱛᱟ ᱥᱚᱢᱟᱡᱽ ᱨᱮ ᱱᱚᱣᱟ ᱦᱚᱸ ᱟᱹᱰᱤ ᱡᱟᱹᱨᱩᱨᱤ ᱜᱮᱭᱟ ᱯᱟᱥᱱᱟᱣ᱾ ᱪᱮᱫᱟᱜ ᱠᱤ ᱡᱟᱵ ᱛᱟᱠ ᱟᱵᱚ ᱵᱟᱵᱚᱱ ᱯᱟᱥᱱᱟᱣᱟ, ᱛᱟᱵ ᱛᱟᱠ ᱟᱵᱚᱨᱮᱱ ᱦᱚᱯᱚᱱ ᱠᱚ ᱪᱮ ᱟᱵᱚᱨᱮᱱ ᱦᱚᱱ ᱜᱟᱸᱰᱟ ᱠᱚ ᱱᱚᱣᱟ ᱵᱟᱠᱚ ᱴᱷᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱛᱮ ᱢᱤᱫᱴᱤᱡ ᱪᱷᱳᱴᱟ ᱥᱟ ᱴᱚᱯᱤᱠ, ᱥᱚᱢᱟᱡᱽ ᱨᱮᱱᱟᱝ ᱪᱮ ᱥᱟᱶᱛᱟ ᱨᱮᱱᱟᱝ ᱠᱟᱛᱷᱟ ᱫᱚ ᱞᱟᱹᱭᱟᱭ ᱢᱮ ᱡᱟᱱᱟᱢ ᱦᱚᱯᱚᱱ᱾ ᱱᱚᱣᱟ ᱟᱹᱰᱤ ᱞᱟᱹᱠᱛᱤᱭᱟᱱᱟ ᱛᱮᱦᱮᱧᱟᱜ ᱱᱚᱣᱟ ᱴᱚᱯᱤᱠ ᱠᱟᱱᱟ᱾ ᱟᱨ ᱱᱚᱣᱟ ᱴᱚᱯᱤᱠ ᱨᱮ ᱟᱯᱮ ᱞᱤᱧ ᱞᱟᱹᱭ ᱟᱯᱮᱭᱟ ᱠᱤ ᱪᱮᱫᱟᱜ ᱡᱟᱹᱨᱩᱨᱤᱭᱟ, ᱡᱩᱫᱤ ᱡᱟᱵ ᱛᱟᱠ ᱟᱵᱚᱨᱮᱱ ᱡᱟᱱᱟᱢ ᱟᱠᱟᱫ ᱠᱚᱣᱟ ᱵᱚᱱ, ᱡᱟᱦᱟᱸᱭ ᱦᱚᱯᱚᱱ ᱛᱟᱵᱚᱱ, ᱱᱩᱠᱩ ᱠᱚ ᱥᱚᱢᱟᱡᱽ ᱥᱟᱶᱛᱟ ᱨᱮᱱᱟᱝ ᱠᱟᱛᱷᱟ ᱡᱩᱫᱤ ᱵᱟᱵᱚᱱ ᱞᱟᱹᱭ ᱟᱠᱚᱣᱟ, ᱦᱤᱡᱩᱜ ᱠᱟᱱ ᱱᱤᱛᱚᱜ ᱡᱟᱦᱟᱸ ᱞᱮᱠᱟ ᱚᱱᱟ ᱜᱞᱳᱵᱟᱞ ᱡᱩᱜᱽ ᱠᱚ ᱢᱮᱛᱟᱜᱼᱟ ᱪᱮ ᱜᱞᱳᱵᱟᱞᱟᱭᱡᱮᱥᱚᱱ ᱡᱟᱦᱟᱸ ᱠᱚ ᱢᱮᱛᱟᱜᱼᱟ, ᱱᱚᱣᱟ ᱨᱮᱱᱟᱝ ᱠᱩᱯᱨᱚᱵᱷᱟᱣ ᱜᱤᱫᱽᱨᱟᱹ ᱯᱟᱲᱟᱣ ᱟᱠᱚᱣᱟ᱾ ᱟᱨ ᱱᱩᱠᱩ ᱥᱟᱶᱛᱟ ᱥᱚᱢᱟᱡᱽ ᱵᱟᱝ ᱠᱚ ᱴᱷᱤᱠᱟᱹᱭᱟ, ᱵᱟᱝ ᱠᱚ ᱩᱨᱩᱢᱟ᱾ ᱟᱨ ᱦᱤᱡᱩᱜ ᱠᱟᱱ ᱫᱤᱱ ᱱᱩᱠᱩ ᱜᱤᱫᱽᱨᱟᱹ ᱠᱚ ᱪᱮ ᱵᱟᱝ ᱱᱩᱠᱩ ᱨᱮᱱ ᱟᱵᱚ ᱡᱟᱦᱟᱸᱭ ᱡᱟᱱᱟᱢ ᱟᱠᱟᱱ ᱦᱚᱯᱚᱱ ᱠᱚ, ᱦᱚᱱ ᱜᱟᱸᱰᱟ ᱠᱚ, ᱱᱩᱠᱩ ᱠᱚ ᱦᱤᱨᱤᱡ ᱯᱟᱹᱥᱤᱨᱚᱜᱼᱟ᱾ ᱚᱱᱟ ᱠᱷᱟᱹᱛᱤᱨ ᱟᱵᱚ ᱥᱟᱱᱟᱢ ᱠᱚᱴᱷᱮᱱ ᱟᱹᱞᱤᱧᱟᱜ ᱱᱮᱦᱚᱨ ᱛᱟᱦᱮᱱᱟ, ᱟᱯᱮ ᱠᱚᱴᱷᱮᱱ ᱟᱹᱞᱤᱧᱟᱜ ᱜᱩᱱᱢᱟᱱ ᱡᱚᱦᱟᱨ ᱠᱟᱛᱮ ᱞᱤᱧ ᱠᱷᱚᱡᱚᱜᱼᱟ ᱠᱤ ᱟᱵᱚᱨᱮᱱ ᱡᱟᱱᱟᱢ ᱟᱠᱟᱱ ᱦᱚᱯᱚᱱ ᱠᱚ, ᱱᱩᱠᱩ ᱠᱚᱫᱚ ᱥᱚᱢᱟᱡᱽ ᱥᱟᱶᱛᱟ ᱨᱮᱱᱟᱝ ᱠᱟᱛᱷᱟ ᱞᱟᱹᱭ ᱟᱠᱚ ᱢᱟ᱾ ᱟᱨ ᱡᱩᱫᱤ ᱟᱵᱚ ᱦᱚᱸ ᱵᱟᱝ ᱵᱚᱱ ᱵᱟᱰᱟᱭ ᱩᱛᱟᱹᱨᱟ, ᱮᱱᱠᱷᱟᱱ ᱟᱵᱚᱨᱮᱱ ᱡᱟᱦᱟᱸᱭ ᱜᱮ ᱟᱭᱳ ᱵᱟᱵᱟ ᱪᱮ ᱵᱟᱝ ᱟᱵᱚᱨᱮᱱ ᱜᱚᱲᱚᱢ ᱦᱟᱲᱟᱢ, ᱜᱚᱲᱚᱢ ᱵᱩᱰᱷᱤ ᱱᱤᱛᱚᱜ ᱦᱟᱹᱵᱤᱡ ᱢᱮᱱᱟᱜ ᱠᱚᱜᱮᱭᱟ, ᱪᱮ ᱵᱟᱝ ᱟᱛᱳ ᱴᱚᱞᱟ ᱨᱮ ᱚᱱᱠᱟᱱ ᱜᱟᱹᱠᱷᱩᱲᱟᱱ ᱠᱚ, ᱚᱱᱠᱟᱱ ᱢᱟᱹᱱᱟᱱ ᱠᱚ, ᱚᱱᱠᱟᱱ ᱵᱩᱡᱷᱟᱹᱱᱛᱩ ᱦᱚᱲ ᱠᱚ ᱢᱮᱱᱟᱜ ᱠᱚᱜᱮᱭᱟ, ᱱᱩᱠᱩ ᱠᱚᱴᱷᱮᱱ ᱪᱮ ᱵᱟᱝ ᱱᱩᱠᱩ ᱠᱚ ᱯᱟᱨᱟᱵᱽ ᱯᱤᱦᱟᱹ ᱨᱮ ᱦᱚᱦᱚ ᱟᱹᱜᱩ ᱠᱟᱛᱮ ᱩᱱᱠᱩ ᱥᱮᱫᱟᱭ ᱥᱮᱨᱣᱟ ᱨᱮᱱᱟᱝ ᱪᱮ ᱥᱚᱢᱟᱡᱽ ᱨᱮᱱᱟᱝ ᱠᱟᱛᱷᱟ ᱠᱚ ᱜᱤᱫᱽᱨᱟᱹ ᱠᱚ ᱫᱩᱲᱩᱵ ᱠᱟᱛᱮ ᱠᱚᱢ ᱥᱮ ᱠᱚᱢ ᱟᱫᱷᱟ ᱜᱷᱚᱱᱴᱟ ᱪᱮ ᱵᱟᱝ 1 ᱜᱷᱚᱱᱴᱟ ᱫᱩᱲᱩᱵ ᱠᱟᱛᱮ ᱥᱟᱶᱛᱟ ᱥᱚᱢᱟᱡᱽ ᱵᱟᱨᱮ ᱛᱮᱠᱚ ᱞᱟᱹᱭ ᱟᱵᱚᱱ᱾ ᱟᱵᱚ ᱡᱟᱦᱟᱸ ᱥᱟᱱᱛᱟᱲ ᱥᱚᱢᱟᱡᱽ ᱨᱮᱱᱟᱝ ᱟᱹᱨᱤᱪᱟᱹᱞᱤ ᱦᱩᱭᱩᱜ, ᱵᱤᱱᱛᱤ ᱵᱟᱠᱷᱮᱬ ᱦᱩᱭᱩᱜ, ᱪᱮ ᱵᱟᱝ ᱥᱟᱱᱛᱟᱲ ᱥᱚᱢᱟᱡᱽ ᱪᱮᱫ ᱠᱟᱱᱟ, ᱱᱩᱭᱟᱜ ᱱᱟᱜᱟᱢ ᱪᱮᱫ ᱠᱟᱱᱟ, ᱱᱩᱭᱟᱜ ᱚᱠᱟ ᱞᱮᱠᱟ ᱵᱚᱸᱜᱟ ᱵᱩᱨᱩ ᱠᱚ ᱢᱮᱱᱟᱜᱼᱟ ᱥᱮᱨᱣᱟ ᱨᱮ, ᱚᱠᱟ ᱞᱮᱠᱟ ᱯᱟᱹᱛᱭᱟᱹᱣ ᱢᱮᱱᱟᱜᱼᱟ ᱫᱮᱵ ᱜᱩᱱ ᱠᱚᱴᱷᱮᱱ, ᱪᱮ ᱵᱟᱝ ᱵᱚᱸᱜᱟ ᱵᱩᱨᱩ ᱠᱚᱴᱷᱮᱱ ᱟᱵᱚᱣᱟᱜ ᱚᱠᱟ ᱞᱮᱠᱟ ᱯᱟᱹᱛᱭᱟᱹᱣ ᱢᱮᱱᱟᱜᱼᱟ, ᱟᱵᱚᱣᱟᱜ ᱥᱮᱨᱣᱟ ᱨᱮ ᱚᱠᱟ ᱞᱮᱠᱟ ᱵᱚᱸᱜᱟ ᱵᱩᱨᱩ ᱦᱩᱭᱩᱜᱼᱟ, ᱢᱟᱥ ᱯᱤᱪᱷᱤ, ᱢᱟᱹᱦᱱᱟᱹ ᱯᱤᱪᱷᱤ ᱡᱟᱦᱟᱸ ᱟᱵᱚᱣᱟᱜ ᱵᱚᱸᱜᱟ ᱵᱩᱨᱩ ᱦᱩᱭᱩᱜᱼᱟ, ᱱᱚᱣᱟ ᱠᱚᱦᱚᱸ ᱟᱵᱚ ᱞᱟᱹᱭ ᱫᱚᱨᱠᱟᱨᱚᱜ ᱠᱟᱱᱟ ᱜᱤᱫᱽᱨᱟᱹ᱾ ᱛᱮᱦᱮᱧ ᱟᱵᱚᱨᱮᱱ ᱜᱤᱫᱽᱨᱟᱹ ᱥᱤᱨᱯ ᱟᱨ ᱥᱤᱨᱯ ᱢᱚᱰᱮᱞ ᱮᱡᱩᱠᱮᱥᱚᱱ ᱥᱮ ᱵᱟᱝ ᱥᱤᱨᱯ ᱟᱨ ᱥᱤᱨᱯ ᱵᱷᱟᱥᱟᱭᱤ ᱮᱡᱩᱠᱮᱥᱚᱱ ᱦᱟᱹᱵᱤᱡ ᱥᱤᱢᱤᱛ ᱵᱟᱝ ᱫᱚᱨᱠᱟᱨᱚᱜ ᱠᱟᱱᱟ᱾ ᱩᱱᱠᱩᱣᱟᱜ ᱤᱱᱯᱷᱨᱟᱥᱴᱨᱟᱠᱪᱟᱨ ᱞᱟᱹᱜᱤᱫ ᱟᱹᱰᱤ ᱤᱢᱯᱚᱨᱴᱮᱱᱴ ᱜᱮᱭᱟ᱾ ᱦᱤᱡᱩᱜ ᱠᱟᱱ ᱡᱟᱦᱟᱸ ᱯᱚᱨᱤᱥᱛᱷᱤᱛᱤ ᱧᱮᱞᱚᱜ ᱠᱟᱱᱟ, ᱵᱤᱥᱚᱢ ᱯᱚᱨᱤᱥᱛᱷᱤᱛᱤ ᱧᱮᱞᱚᱜ ᱠᱟᱱᱟ, ᱱᱚᱣᱟ ᱨᱮ ᱦᱩᱭ ᱫᱟᱲᱮᱭᱟᱜᱼᱟ ᱟᱯᱮ ᱵᱷᱟᱥᱟᱭᱤ ᱮᱡᱩᱠᱮᱥᱚᱱ ᱟᱹᱰᱤ ᱵᱮᱥ ᱮ ᱧᱟᱢᱟ, ᱢᱚᱰᱟᱨᱱ ᱮᱡᱩᱠᱮᱥᱚᱱ ᱟᱹᱰᱤ ᱧᱟᱢᱟ, ᱞᱮᱠᱤᱱ ᱱᱮᱭᱛᱤᱠ ᱥᱤᱠᱪᱷᱟ ᱩᱱᱤᱭᱟᱜ ᱡᱤᱨᱳ ᱜᱮ ᱛᱟᱦᱮᱱᱟ᱾ ᱩᱱᱤᱭᱟᱜ ᱢᱟᱱᱥᱤᱠ ᱥᱤᱠᱪᱷᱟ, ᱡᱟᱦᱟᱸ ᱢᱟᱱᱥᱤᱠᱛᱟ ᱵᱤᱠᱟᱥᱚᱜ ᱞᱟᱹᱜᱤᱫ, ᱥᱚᱢᱟᱡᱽ ᱯᱨᱚᱛᱤ ᱩᱭᱦᱟᱹᱨ, ᱥᱚᱢᱟᱡᱽ ᱯᱨᱚᱛᱤ ᱫᱤᱥᱟᱹ ᱦᱩᱫᱤᱥ, ᱥᱚᱢᱟᱡᱽ ᱨᱮ ᱪᱮᱫ ᱠᱚ ᱦᱚᱲ ᱭᱳᱜᱽᱫᱟᱱ ᱠᱚ ᱮᱢ ᱞᱮᱫᱟ ᱥᱮᱫᱟᱭ ᱵᱤᱨ ᱠᱚ, ᱟᱵᱚᱨᱤᱱ ᱥᱤᱫᱩ, ᱠᱟᱹᱱᱦᱩ, ᱪᱟᱸᱫᱽ, ᱵᱷैᱨᱚ, ᱯᱷᱩᱞᱳ, ᱡᱷᱟᱱᱩ, ᱪᱮ ᱟᱭᱢᱟ ᱜᱟᱱ ᱢᱟᱹᱡᱷᱤ ᱦᱟᱲᱟᱢ ᱠᱚ, ᱢᱟᱹᱡᱷᱤ ᱵᱩᱰᱷᱤ ᱠᱚ, ᱯᱟᱨᱜᱟᱱᱟ ᱟᱭᱳ ᱠᱚ, ᱯᱟᱨᱜᱟᱱᱟ ᱵᱟᱵᱟ ᱠᱚ, ᱪᱮ ᱵᱟᱝ ᱥᱟᱶᱛᱟ ᱨᱤᱱ ᱵᱩᱫᱷᱤᱭᱟᱱ ᱫᱤᱥᱟᱹᱟᱱ ᱦᱚᱲ ᱠᱚ, ᱜᱩᱱᱢᱟᱱᱟᱱ ᱦᱚᱲ ᱠᱚ ᱪᱮᱫ ᱠᱚ ᱮᱢ ᱦᱚᱴᱚ ᱞᱮᱫᱟ, ᱪᱮᱫ ᱠᱚ ᱵᱟᱹᱜᱤ ᱦᱚᱴᱚᱣᱟᱫ ᱠᱚᱣᱟ, ᱱᱚᱣᱟ ᱠᱚᱦᱚᱸ ᱟᱵᱚ ᱡᱩᱫᱤ ᱟᱹᱛᱩ ᱟᱹᱛᱩ ᱨᱤᱱ ᱡᱚᱠᱷᱚᱱ ᱜᱮ ᱦᱩᱭ ᱫᱟᱲᱮᱭᱟᱜᱼᱟ, ᱦᱟᱴ ᱨᱮ, ᱵᱟᱡᱟᱨ ᱨᱮ, ᱯᱟᱛᱟ ᱨᱮ ᱥᱚᱢᱚᱭ ᱵᱟᱵᱚᱱ ᱧᱟᱢᱟ, ᱢᱮᱱᱠᱷᱟᱱ ᱯᱟᱨᱟᱵᱽ ᱯᱩᱱᱟᱹᱭ ᱦᱩᱭᱩᱜ ᱠᱟᱱᱟ, ᱱᱚᱣᱟ ᱠᱚᱨᱮ ᱢᱤᱫ ᱫᱤᱱ ᱜᱟᱱ ᱦᱟᱲᱟᱢ ᱠᱚ ᱢᱚᱪᱟᱛᱮ ᱢᱮᱱ ᱠᱟᱛᱮ ᱠᱤ, "ᱢᱟ ᱦᱟᱲᱟᱢ ᱵᱟᱵᱟ, ᱛᱮᱦᱮᱧ ᱫᱚ ᱢᱟ ᱟᱞᱮ ᱚᱲᱟᱜ ᱥᱮᱫ ᱦᱟᱺᱰᱤ ᱧᱩ ᱞᱮᱠᱟ ᱦᱤᱡᱩᱜ ᱵᱤᱱ", ᱟᱨ ᱵᱟᱝ ᱡᱮ ᱵᱟᱝ ᱥᱟᱶᱛᱟ ᱥᱚᱢᱟᱡᱽ ᱨᱮᱱᱟᱜ ᱠᱟᱛᱷᱟ ᱠᱚ, ᱱᱩᱠᱩ ᱢᱟ ᱥᱟᱦᱟᱨ ᱱᱟᱜᱟᱨ ᱵᱟᱡᱟᱨ ᱨᱮᱜᱮ ᱟᱞᱮᱨᱮᱱ ᱜᱤᱫᱽᱨᱟᱹ ᱢᱟᱠᱚ ᱯᱟᱲᱦᱟᱜ ᱠᱟᱱᱟ, ᱢᱮᱱᱠᱷᱟᱱ ᱟᱵᱚ ᱥᱟᱶᱛᱟ ᱥᱚᱢᱟᱡᱽ ᱨᱮᱱᱟᱝ ᱠᱤᱪᱷᱩ ᱜᱟᱱ ᱦᱩᱰᱤᱧ ᱦᱩᱰᱤᱧ ᱠᱟᱛᱷᱟ ᱠᱚ ᱨᱮᱦᱚᱸ ᱞᱟᱹᱭ ᱟᱠᱚ ᱯᱮ, ᱥᱚᱫᱚᱨ ᱟᱠᱚ ᱯᱮ᱾ ᱟᱨ ᱱᱚᱣᱟ ᱡᱟᱦᱟᱸ ᱛᱤᱱᱟᱹᱜ ᱜᱮ ᱟᱵᱚ ᱜᱟᱹᱠᱷᱩᱲ ᱠᱚᱦᱚᱸ ᱡᱩᱫᱤ ᱢᱮᱱᱟᱜ ᱠᱚᱣᱟ ᱟᱨ ᱡᱩᱫᱤ ᱵᱚᱱ ᱵᱟᱰᱟᱭᱟ, ᱮᱱᱠᱷᱟᱱ ᱠᱚᱢ ᱥᱮ ᱠᱚᱢ ᱱᱤᱭᱟᱹ ᱥᱩᱨ ᱥᱟᱰᱜᱮ, ᱡᱟᱦᱟᱸ ᱜᱮ ᱚᱲᱟᱜ ᱥᱩᱨ ᱥᱟᱰᱜᱮ, ᱴᱚᱞᱟ ᱥᱩᱨ ᱥᱟᱰᱜᱮ, ᱟᱹᱛᱩ ᱥᱩᱨ ᱥᱟᱰᱜᱮ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱠᱚ ᱛᱟᱦᱮᱱᱟ, ᱱᱚᱣᱟ ᱠᱚᱫᱚ ᱞᱟᱹᱭ ᱟᱠᱚ ᱢᱟ᱾ ᱪᱮᱫᱟᱜ ᱠᱤ ᱱᱤᱛᱚᱜ ᱠᱷᱚᱱ ᱵᱟᱵᱚᱱ ᱪᱮᱫ ᱠᱚᱣᱟ ᱥᱮ, ᱡᱟᱦᱟᱸ ᱞᱮᱠᱟ ᱥᱛᱷᱤᱛᱤ ᱟᱨ ᱯᱚᱨᱤᱥᱛᱷᱤᱛᱤ ᱦᱤᱡᱩᱜ ᱠᱟᱱᱟ, ᱱᱚᱣᱟ ᱟᱵᱚᱨᱮᱱ ᱥᱟᱶᱛᱟ ᱥᱚᱢᱟᱡᱽ ᱨᱮᱱ ᱜᱤᱫᱽᱨᱟᱹ ᱟᱫ ᱟᱠᱚ᱾ ᱪᱮᱫᱟᱜ ᱠᱤ ᱢᱚᱰᱟᱨᱱ ᱮᱡᱩᱠᱮᱥᱚᱱ ᱨᱮᱫᱚ ᱩᱱᱠᱩᱣᱟᱜ ᱥᱤᱞᱮᱵᱟᱥ ᱨᱮᱜᱮ ᱱᱚᱣᱟ ᱡᱤᱱᱤᱥ ᱵᱟᱹᱱᱩᱜᱼᱟ, ᱥᱟᱶᱛᱟ ᱥᱚᱢᱟᱡᱽ ᱨᱮᱱᱟᱜ ᱪᱮ ᱵᱟᱝ ᱩᱱᱠᱩᱣᱟᱜ ᱱᱮᱭᱛᱤᱠ ᱥᱤᱠᱪᱷᱟ ᱡᱟᱦᱟᱸ ᱦᱩᱭᱩᱜ ᱠᱟᱱᱟ᱾ ᱱᱤᱛᱚᱜ ᱢᱟ ᱟᱨᱦᱚᱸ ᱯᱨᱚᱵᱞᱮᱢ ᱪᱮᱫ ᱦᱤᱡᱩᱜ ᱠᱟᱱᱟ, ᱵᱷᱟᱥᱟ ᱨᱮᱱᱟᱜ ᱯᱚᱨᱤᱵᱚᱨᱛᱚᱱ ᱡᱟᱦᱟᱸ ᱞᱮᱠᱟᱛᱮ ᱦᱤᱡᱩᱜ ᱠᱟᱱᱟ, ᱱᱚᱣᱟ ᱨᱮ ᱟᱹᱰᱤ ᱯᱨᱚᱵᱞᱮᱢ ᱦᱤᱡᱩᱜ ᱠᱟᱱᱟ᱾ ᱵᱷᱟᱥᱟᱭᱤ ᱯᱚᱨᱤᱵᱚᱨᱛᱚᱱ ᱡᱟᱦᱟᱸ ᱵᱚᱱ ᱢᱮᱛᱟᱜᱟᱜ ᱠᱟᱱᱟ, ᱟᱹᱰᱤ ᱥᱯᱤᱰ ᱛᱮ ᱵᱟᱲᱦᱟᱜ ᱠᱟᱱᱟ᱾ ᱦᱤᱱᱫᱤ ᱵᱷᱟᱥᱟ ᱛᱮᱜᱮ ᱜᱤᱫᱽᱨᱟᱹ ᱠᱚ ᱨᱚᱲᱮᱜᱼᱟ, ᱟᱲᱟᱝ ᱠᱚ ᱵᱚᱫᱚᱞᱮᱜᱼᱟ, ᱟᱲᱟᱝ ᱠᱚ ᱵᱟᱹᱜᱤᱭᱟᱜ ᱠᱟᱱᱟ᱾ ᱮᱱᱠᱷᱟᱱ ᱚᱞ ᱪᱤᱠᱟᱹ ᱫᱟᱲᱮᱭᱟᱜᱼᱟ? ᱟᱲᱟᱝ, ᱥᱚᱵᱫ ᱠᱚ ᱦᱤᱲᱤᱧᱮᱜᱼᱟ᱾ ᱱᱤᱛᱚᱜ ᱟᱹᱰᱤ ᱰᱷᱮᱨ ᱪᱤᱲᱪᱤᱲᱤ, ᱥᱤᱸᱫᱩᱣᱟᱹᱨᱤ, ᱠᱟᱭᱨᱟ, ᱮᱢᱟᱱ ᱛᱮᱢᱟᱱ ᱡᱤᱱᱤᱥ ᱵᱟᱠᱚ ᱢᱮᱱ ᱫᱟᱲᱮᱭᱟᱜ ᱠᱟᱱᱟ ᱜᱤᱫᱽᱨᱟᱹ᱾ ᱚᱱᱟ ᱦᱤᱱᱫᱤ ᱭᱟ ᱤᱝᱞᱤᱥ ᱵᱷᱟᱥᱟ ᱛᱮᱜᱮ ᱠᱚ ᱴᱨᱟᱱᱥᱞᱮᱴᱮᱜᱼᱟ᱾ ᱮᱱᱠᱷᱟᱱ ᱟᱭᱳ ᱟᱲᱟᱝ ᱦᱚᱸ ᱪᱮᱫ ᱟᱠᱚ ᱢᱟ᱾ ᱟᱨ ᱡᱟᱵ ᱛᱟᱠ ᱚᱲᱟᱜ ᱨᱮ ᱢᱮᱱᱟᱜ ᱠᱚᱣᱟ, ᱛᱟᱵ ᱛᱟᱠ ᱫᱚ ᱩᱱᱠᱩ ᱟᱭᱳ ᱟᱲᱟᱝ ᱛᱮᱜᱮ ᱨᱚᱲ ᱟᱠᱚ ᱢᱟ᱾ ᱪᱮ ᱵᱟᱝ ᱟᱵᱚᱣᱟᱜ ᱡᱟᱦᱟᱸ ᱞᱮᱝᱜᱩᱭᱮᱡᱽ ᱠᱟᱱᱟ, ᱡᱟᱦᱟᱸ ᱥᱟᱱᱛᱟᱲ ᱞᱮᱝᱜᱩᱭᱮᱡᱽ ᱠᱟᱱᱟ, ᱡᱟᱦᱟᱸ ᱥᱟᱱᱛᱟᱲ ᱵᱷᱟᱥᱟ ᱠᱟᱱᱟ, ᱱᱚᱣᱟ ᱜᱮ ᱢᱟᱱᱮ ᱟᱹᱰᱤ ᱰᱷᱮᱨ ᱠᱷᱚᱱ ᱰᱷᱮᱨ ᱟᱯᱮ ᱜᱤᱫᱽᱨᱟᱹ ᱠᱚ ᱪᱮᱫ ᱨᱮᱱᱟᱜ ᱵᱮᱱ ᱠᱳᱥᱤᱥᱟ᱾ ᱪᱮᱫᱟᱜ ᱠᱤ ᱟᱹᱞᱤᱧ ᱚᱱᱟ ᱰᱟᱦᱟᱨ ᱛᱮᱞᱤᱧ ᱪᱟᱞᱟᱣ ᱟᱠᱟᱱᱟ, ᱟᱹᱞᱤᱧ ᱚᱱᱟ ᱦᱚᱨ ᱞᱤᱧ ᱧᱮᱞ ᱟᱠᱟᱫᱼᱟ, ᱛᱤᱱᱟᱹᱜ ᱯᱚᱨᱤᱥᱛᱷᱤᱛᱤ ᱡᱷᱮᱞᱟᱹᱣ ᱠᱟᱛᱮ, ᱢᱟᱱᱮ ᱱᱤᱛᱚᱜ ᱦᱚᱸ, ᱢᱟᱱᱮ ᱚᱱᱠᱟᱱ ᱟᱲᱪᱟᱱ ᱱᱤᱛᱚᱜ ᱦᱚᱸ ᱟᱹᱰᱤ ᱰᱷᱮᱨ ᱠᱟᱛᱷᱟ ᱟᱹᱞᱤᱧ ᱦᱤᱱᱫᱤ ᱛᱮ ᱪᱮ ᱵᱟᱝ ᱤᱝᱞᱤᱥ ᱛᱮᱜᱮ ᱞᱤᱧ ᱨᱚᱲᱟ᱾ ᱥᱟᱱᱛᱟᱲ ᱟᱲᱟᱝ ᱨᱮ ᱟᱹᱰᱤ ᱰᱷᱮᱨ ᱚᱱᱠᱟᱱ ᱥᱚᱵᱫ ᱢᱮᱱᱟᱜᱼᱟ, ᱚᱱᱟ ᱵᱟᱹᱞᱤᱧ ᱯᱩᱥᱴᱟᱹᱣ ᱫᱟᱲᱮᱭᱟᱜᱼᱟ, ᱵᱟᱹᱞᱤᱧ ᱢᱮᱱ ᱫᱟᱲᱮᱭᱟᱜᱼᱟ᱾ ᱟᱹᱞᱤᱧ ᱠᱷᱩᱫ ᱚᱱᱟ ᱨᱤᱱᱤᱡ ᱵᱷᱩᱠᱛᱚᱵᱷᱳᱜᱤ ᱠᱟᱱᱟᱞᱤᱧ᱾ ᱚᱱᱟ ᱠᱷᱟᱹᱛᱤᱨ ᱞᱤᱧ ᱟᱥᱟᱭᱟ, ᱡᱩᱫᱤ ᱟᱹᱞᱤᱧ ᱱᱚᱝᱠᱟ ᱵᱷᱩᱠᱛᱚᱵᱷᱳᱜᱤ ᱞᱤᱧ ᱯᱟᱲᱟᱣ ᱟᱠᱟᱱᱟ, ᱮᱱᱠᱷᱟᱱ ᱠᱚᱢ ᱥᱮ ᱠᱚᱢ ᱟᱵᱚᱨᱮᱱ ᱜᱤᱫᱽᱨᱟᱹ ᱠᱚ ᱦᱤᱡᱩᱜ ᱠᱟᱱ ᱫᱤᱱ ᱟᱞᱚ ᱠᱚ ᱯᱟᱲᱟᱜ ᱢᱟ, ᱩᱱᱠᱩ ᱱᱚᱣᱟ ᱦᱚᱨ ᱰᱟᱦᱟᱨ ᱠᱷᱚᱱ ᱵᱟᱧᱪᱟᱜ ᱢᱟᱠᱚ᱾ ᱩᱱᱠᱩ ᱥᱚᱢᱟᱡᱽ ᱥᱟᱶᱛᱟ ᱨᱮᱱᱟᱜ ᱛᱚᱵᱮ ᱜᱮᱠᱚ ᱩᱭᱦᱟᱹᱨᱟ, ᱡᱟᱵ ᱩᱱᱠᱩ ᱱᱚᱣᱟ ᱯᱨᱚᱛᱤ ᱟᱵᱚ ᱵᱚᱱ ᱟᱹᱭᱩᱨ ᱠᱚᱣᱟ᱾ ᱟᱵᱚᱣᱟᱜ ᱡᱤᱢᱢᱮᱫᱟᱨᱤ ᱠᱟᱱᱟ, ᱟᱵᱚᱣᱟᱜ ᱫᱟᱹᱭᱠᱟᱹ ᱠᱟᱱᱟ, ᱟᱵᱚᱣᱟᱜ ᱱᱚᱣᱟ ᱫᱟᱹᱭᱠᱟᱹ ᱜᱚᱜ ᱦᱩᱭᱩᱜᱼᱟ, ᱱᱚᱣᱟ ᱵᱷᱟᱹᱨᱭᱟᱹ ᱜᱚᱜ ᱦᱩᱭᱩᱜᱼᱟ᱾ ᱛᱚᱵᱮ ᱮᱱᱟᱝ ᱜᱮ ᱟᱵᱚᱨᱮᱱ ᱡᱟᱦᱟᱸ ᱟᱜᱟᱢ ᱟᱵᱚ ᱵᱚᱱ ᱧᱮᱞᱮᱜᱼᱟ, ᱟᱨ ᱱᱟᱜᱟᱢ ᱨᱮ ᱡᱟᱦᱟᱸ ᱵᱚᱱ ᱯᱟᱨᱚᱢ ᱟᱹᱜᱩ ᱟᱠᱟᱫᱼᱟ, ᱧᱮᱞ ᱯᱟᱨᱚᱢ ᱟᱠᱟᱫᱼᱟ ᱵᱚ, ᱱᱚᱣᱟ ᱵᱮᱥ ᱦᱩᱭᱩᱜᱼᱟ, ᱱᱟᱯᱟᱭ ᱦᱩᱭᱩᱜᱼᱟ, ᱟᱨ ᱥᱩᱥᱟᱹᱨ ᱛᱮ ᱦᱩᱭᱩᱜᱼᱟ᱾ ᱟᱨ ᱵᱟᱠᱷᱟᱱ ᱦᱤᱨᱤᱡ ᱯᱟᱹᱥᱤᱨᱚᱜ ᱜᱮᱭᱟ ᱵᱚᱱ᱾ ᱵᱷᱟᱥᱟ ᱱᱚᱣᱟ ᱫᱩᱱᱤᱭᱟᱹ ᱨᱮᱱᱟᱜ ᱠᱟᱵᱽᱡᱟ, ᱱᱚᱣᱟ ᱫᱩᱱᱤᱭᱟᱹ ᱨᱮ ᱵᱷᱟᱥᱟ ᱛᱮᱜᱮ ᱨᱟᱡᱽ ᱪᱟᱞᱟᱜ ᱠᱟᱱᱟ᱾ ᱟᱯᱮ ᱢᱟᱨᱟᱝ ᱢᱟᱨᱟᱝ ᱡᱩᱫᱤ ᱤᱛᱤᱦᱟᱥ ᱠᱚ ᱟᱨ ᱠᱚ ᱠᱤᱛᱟᱹᱵ ᱠᱚᱯᱮ ᱯᱟᱲᱦᱟᱣᱟ, ᱵᱷᱟᱥᱟ, ᱱᱚᱣᱟ ᱫᱚ ᱵᱷᱟᱥᱟ ᱨᱮᱱᱟᱜ ᱨᱟᱡᱽ ᱠᱟᱱᱟ᱾ ᱢᱩᱜᱚᱞ ᱟᱠᱚ ᱠᱚ ᱪᱮᱥᱴᱟ ᱞᱮᱫᱟ ᱩᱨᱫᱩ ᱵᱷᱟᱥᱟ ᱨᱮᱱᱟᱜ ᱨᱟᱡᱽ ᱦᱩᱭᱩᱜ ᱢᱟ᱾ ᱵᱟᱫ ᱵᱟᱹᱠᱤ ᱟᱝᱨᱮᱡᱽ ᱠᱚ ᱚᱠᱟ ᱞᱮᱠᱟ, ᱯᱩᱨᱛᱩᱜᱟᱞᱤᱱ ᱠᱚ, ᱯᱷᱨᱟᱱᱥᱤᱥ ᱠᱚ, ᱟᱹᱰᱤ ᱰᱷᱮᱨ ᱫᱩᱱᱤᱭᱟᱹ ᱨᱮ ᱡᱟᱦᱟᱸ ᱨᱟᱡᱽ ᱦᱩᱭᱮᱱᱟ, ᱵᱷᱟᱥᱟ ᱟᱨ ᱦᱟᱥᱟ, ᱱᱤᱭᱟᱹ ᱵᱟᱨᱭᱟ ᱡᱤᱱᱤᱥ ᱨᱮᱱᱟᱜ ᱜᱮ ᱨᱟᱡᱽ ᱦᱩᱭᱩᱜ ᱠᱟᱱᱟ᱾ ᱱᱚᱣᱟ ᱟᱵᱚ ᱴᱷᱤᱠᱟᱹ ᱫᱚᱨᱠᱟᱨᱚᱜ ᱠᱟᱱᱟ᱾ ᱱᱤᱛᱚᱜ ᱦᱟᱹᱵᱤᱡ ᱦᱚᱸ ᱟᱵᱚᱨᱮᱱ ᱦᱚᱲ ᱵᱷᱟᱥᱟ ᱟᱨ ᱦᱟᱥᱟ ᱨᱮᱱᱟᱜ ᱨᱟᱡᱽᱱᱤᱛᱤ ᱦᱚᱸ ᱵᱟᱠᱚ ᱴᱷᱤᱠᱟᱹᱭᱮᱫᱼᱟ᱾ ᱱᱚᱣᱟ ᱟᱹᱰᱤ ᱡᱟᱹᱨᱩᱨᱤ ᱜᱮᱭᱟ ᱴᱷᱤᱠᱟᱹ᱾ ᱚᱠᱚᱭ ᱦᱚᱲᱮ ᱴᱷᱤᱠᱟᱹᱭᱟ? ᱡᱟᱦᱟᱸᱭ ᱚᱱᱟ ᱟᱹᱰᱤ ᱞᱟᱦᱟ ᱠᱷᱚᱱ ᱪᱮ ᱵᱟᱝ ᱚᱱᱟ ᱟᱹᱰᱤ ᱞᱟᱛᱟᱨ ᱠᱷᱚᱱᱮ ᱧᱮᱞ ᱨᱟᱠᱟᱵᱮᱜᱼᱟ, ᱩᱱᱤ ᱴᱷᱤᱠᱟᱹ ᱫᱟᱲᱮᱭᱟᱜ ᱠᱟᱱᱟ᱾ ᱱᱤᱛᱚᱜ ᱟᱭᱢᱟ ᱜᱟᱱ ᱨᱟᱡᱽᱱᱤᱛᱤ ᱠᱚ, ᱯᱚᱞᱤᱴᱤᱠᱥ ᱠᱚᱵᱚᱱ ᱧᱮᱞ ᱠᱚᱣᱟ, ᱱᱩᱠᱩ ᱟᱠᱚᱣᱟᱜ ᱥᱟᱶᱛᱟ ᱯᱨᱚᱛᱤ ᱫᱩᱞᱟᱹᱲ ᱵᱟᱹᱱᱩᱜ ᱟᱹᱱᱤᱡ᱾ ᱡᱟᱦᱟᱸ ᱟᱵᱚ ᱵᱷᱟᱥᱟ, ᱟᱵᱚ ᱥᱟᱱᱛᱟᱲ ᱟᱲᱟᱝ ᱛᱮ ᱡᱟᱦᱟᱸᱭ ᱠᱚ ᱨᱚᱲᱟ, ᱪᱮ ᱵᱟᱝ ᱥᱟᱱᱛᱟᱲ ᱥᱚᱢᱟᱡᱽ ᱠᱷᱚᱱ ᱠᱚ ᱚᱰᱚᱠ ᱟᱠᱟᱱᱟ, ᱠᱷᱮᱨᱣᱟᱲ ᱵᱚᱝᱥᱚ ᱠᱷᱚᱱ ᱠᱚ ᱚᱰᱚᱠ ᱟᱠᱟᱱᱟ, ᱚᱱᱠᱟᱱ ᱦᱚᱲ ᱠᱚᱣᱟᱜ ᱦᱚᱸ ᱱᱤᱛᱚᱜ ᱩᱱᱟᱹᱜ ᱫᱟᱭᱟ ᱫᱩᱞᱟᱹᱲ ᱵᱟᱹᱱᱩᱜ ᱟᱹᱱᱤᱡ ᱥᱚᱢᱟᱡᱽ ᱯᱨᱚᱛᱤ᱾ ᱥᱚ ᱠᱟᱹᱢᱤ ᱨᱮ ᱢᱤᱫᱴᱤᱡ ᱦᱚᱸ ᱚᱱᱠᱟᱱᱟᱜ ᱥᱮᱯᱟᱨᱮᱴ ᱵᱟᱠᱚ ᱠᱟᱹᱢᱤᱭᱟ ᱥᱚᱢᱟᱡᱽ ᱥᱟᱶᱛᱟ ᱞᱟᱹᱜᱤᱫ, ᱡᱟᱦᱟᱸ ᱟᱵᱚ ᱵᱚᱱ ᱢᱮᱱ ᱫᱟᱲᱮᱭᱟᱜᱼᱟ, ᱟᱵᱚ ᱵᱚᱱ ᱨᱚᱲ ᱫᱟᱲᱮᱭᱟᱜᱼᱟ᱾ ᱢᱟᱱᱮ ᱟᱵᱚ ᱦᱚᱲ ᱚᱱᱠᱟ ᱠᱚ, ᱢᱟᱱᱮ ᱵᱤᱪᱷᱲᱟᱹᱣ ᱪᱟᱵᱟ ᱟᱠᱟᱱᱟ ᱠᱚ, ᱦᱟᱹᱴᱤᱧ ᱪᱟᱵᱟ ᱟᱠᱟᱱᱟ ᱠᱚ, ᱭᱟ ᱮᱴᱟᱜ ᱡᱤᱱᱤᱥ ᱨᱮᱠᱚ ᱥᱚᱲᱮ ᱪᱟᱵᱟ ᱟᱠᱟᱱᱟ᱾ ᱠᱷᱟᱱ ᱱᱚᱣᱟ ᱫᱚ ᱚᱠᱟ ᱠᱷᱚᱱ ᱵᱮᱥ ᱦᱩᱭᱩᱜᱼᱟ? ᱱᱤᱡᱮᱨᱤᱡ ᱦᱚᱯᱚᱱ ᱴᱷᱮᱱ ᱠᱷᱚᱱ ᱵᱮᱥ ᱦᱩᱭᱩᱜᱼᱟ, ᱱᱤᱡᱮᱨᱤᱡ ᱜᱤᱫᱽᱨᱟᱹ ᱴᱷᱮᱱ ᱠᱷᱚᱱ᱾ ᱡᱩᱫᱤ ᱵᱟᱹᱲᱤᱡ ᱟᱠᱟᱱᱟ, ᱮᱱᱠᱷᱟᱱ ᱫᱚ ᱰᱟᱭᱨᱮᱠᱴ ᱫᱚ ᱚᱱᱟ ᱵᱟᱢ ᱥᱤᱫᱷᱟᱹ ᱫᱟᱲᱮᱭᱟᱜᱼᱟ ᱠᱤ ᱦᱟᱯᱮ ᱱᱚᱝᱠᱟᱧ ᱥᱤᱫᱷᱟᱹ ᱜᱚᱫ ᱠᱟᱜᱼᱟ᱾ ᱚᱱᱟ ᱫᱚ ᱵᱟᱭ ᱥᱤᱫᱷᱟᱹᱜᱼᱟ ᱚᱱᱠᱟ ᱫᱚ᱾ ᱚᱱᱟ ᱥᱤᱫᱷᱟᱹ ᱞᱟᱹᱜᱤᱫ ᱫᱚ ᱢᱤᱫᱴᱤᱡ ᱯᱨᱚᱥᱮᱥ ᱢᱮᱱᱟᱜᱼᱟ᱾ ᱮᱱᱠᱷᱟᱱ ᱱᱤᱛᱚᱜ ᱠᱷᱚᱱ ᱜᱤᱫᱽᱨᱟᱹ ᱵᱚᱱ ᱪᱮᱫ ᱠᱚᱣᱟ᱾ ᱡᱩᱫᱤ ᱯᱩᱨᱟᱹ ᱵᱷᱟᱨᱚᱛ ᱫᱤᱥᱚᱢ ᱨᱮ, ᱯᱩᱨᱟᱹ ᱱᱚᱣᱟ ᱵᱷᱟᱨᱚᱛ ᱫᱤᱥᱚᱢ ᱥᱟᱶ ᱥᱟᱶᱛᱮ ᱱᱚᱣᱟ ᱡᱮᱜᱮᱛ ᱡᱟᱠᱟᱛ ᱨᱮ ᱡᱩᱫᱤ ᱟᱵᱚ ᱟᱭᱳ ᱟᱲᱟᱝ ᱛᱮᱵᱚᱱ ᱨᱚᱲ ᱦᱚᱪᱚ ᱠᱚᱣᱟ, ᱟᱭᱳ ᱟᱲᱟᱝ ᱛᱮᱵᱚᱱ ᱵᱟᱲᱟᱭ ᱦᱚᱪᱚ ᱠᱚᱣᱟ, ᱵᱷᱟᱥᱟ ᱪᱮᱫᱚᱜ ᱪᱮ ᱞᱮᱝᱜᱩᱭᱮᱡᱽ ᱪᱮᱫᱚᱜ ᱫᱚ ᱢᱟᱨᱟᱝ ᱡᱤᱱᱤᱥ ᱫᱚ ᱵᱟᱝ ᱠᱟᱱᱟ᱾ ᱰᱤᱯᱷᱟᱨᱮᱱᱴ ᱴᱟᱭᱤᱯ ᱚᱯᱷ ᱞᱮᱝᱜᱩᱭᱮᱡᱽ, ᱟᱹᱞᱤᱧ ᱞᱟᱲᱠᱟ ᱛᱮᱞᱤᱧ ᱨᱚᱲ ᱫᱟᱲᱮᱭᱟᱜᱼᱟ, ᱢᱩᱰᱟᱹ ᱠᱟᱛᱷᱟ ᱞᱤᱧ ᱵᱩᱡᱷᱟᱹᱣ ᱫᱟᱲᱮᱭᱟᱜᱼᱟ, ᱵᱟᱝᱞᱟ ᱛᱮᱞᱤᱧ ᱨᱚᱲ ᱫᱟᱲᱮᱭᱟᱜᱼᱟ, ᱩᱰᱤᱭᱟᱹ ᱛᱮᱞᱤᱧ ᱨᱚᱲ ᱫᱟᱲᱮᱭᱟᱜᱼᱟ, ᱤᱝᱞᱤᱥ ᱛᱮᱞᱤᱧ ᱨᱚᱲ ᱫᱟᱲᱮᱭᱟᱜᱼᱟ, ᱦᱤᱱᱫᱤ ᱛᱮ᱾ ᱵᱷᱟᱥᱟ ᱪᱮᱫᱚᱜ ᱡᱤᱱᱤᱥ ᱫᱚ ᱢᱟᱨᱟᱝ ᱠᱟᱛᱷᱟ ᱵᱟᱝ, ᱚᱱᱟ ᱫᱚᱢ ᱪᱮᱫ ᱫᱟᱲᱮᱭᱟᱜᱼᱟ᱾ ᱞᱮᱠᱤᱱ ᱟᱢᱟᱜ ᱡᱤᱱᱤᱥ ᱡᱩᱫᱤᱢ ᱦᱤᱲᱤᱧ ᱠᱮᱭᱟ, ᱚᱱᱟ ᱪᱮᱫᱚᱜ ᱫᱚ ᱟᱹᱰᱤ ᱢᱩᱥᱠᱤᱞᱟ᱾ ᱟᱹᱞᱤᱧ ᱛᱤᱱᱟᱹᱜ ᱢᱩᱥᱠᱤᱞ ᱛᱮ ᱱᱚᱣᱟ ᱞᱤᱧ ᱨᱤᱵᱷᱟᱭᱤᱵᱷ, ᱫᱚᱦᱲᱟ ᱞᱤᱧ, ᱢᱚᱛᱞᱚᱵ ᱨᱤᱡᱮᱱᱟᱨᱮᱴ ᱮᱫᱼᱟ ᱞᱤᱧ, ᱟᱹᱞᱤᱧ ᱞᱤᱧ ᱚᱱᱟ ᱫᱩᱠ ᱞᱤᱧ ᱴᱷᱤᱠᱟᱹ ᱫᱟᱲᱮᱭᱟᱜ ᱠᱟᱱᱟ᱾ ᱟᱹᱰᱤ ᱰᱷᱮᱨ ᱡᱤᱱᱤᱥ ᱟᱹᱞᱤᱧ ᱵᱟᱹᱞᱤᱧ ᱯᱩᱥᱴᱟᱹᱣᱟ᱾ ᱮᱱᱠᱷᱟᱱ ᱱᱚᱣᱟ ᱟᱹᱰᱤ ᱫᱩᱠ ᱵᱩᱡᱷᱟᱹᱜᱼᱟ᱾ ᱮᱱᱠᱷᱟᱱ ᱱᱤᱛᱚᱜ ᱠᱚᱢ ᱥᱮ ᱠᱚᱢ ᱚᱱᱟ ᱫᱩᱠ ᱟᱞᱚ ᱵᱩᱡᱷᱟᱹᱜ ᱢᱟ, ᱟᱞᱚ ᱛᱟᱠᱞᱤᱯᱚᱜ ᱢᱟ᱾ ᱮᱱᱠᱷᱟᱱ ᱱᱚᱣᱟ ᱠᱷᱚᱱ ᱫᱚ ᱟᱯᱮ ᱨᱮᱱ ᱜᱤᱫᱽᱨᱟᱹ ᱢᱚᱨᱟᱞ ᱮᱡᱩᱠᱮᱥᱚᱱ, ᱡᱟᱦᱟᱸ ᱱᱳᱭᱛᱤᱠ ᱥᱤᱠᱪᱷᱟ ᱡᱟᱦᱟᱸ ᱵᱚᱱ ᱢᱮᱛᱟᱜᱟᱜ ᱠᱟᱱᱟ, ᱚᱱᱟ ᱯᱩᱨᱟᱹ ᱚᱲᱟᱜ ᱠᱷᱚᱱ ᱜᱮ ᱞᱟᱹᱭ ᱟᱠᱚ ᱯᱮ᱾ ᱟᱲᱟᱝ ᱟᱞᱚ ᱯᱮ ᱵᱚᱫᱚᱞ ᱠᱚᱣᱟ᱾ ᱥᱠᱩᱞ ᱨᱮᱫᱚ ᱦᱤᱱᱫᱤ, ᱤᱝᱞᱤᱥ, ᱵᱟᱝᱞᱟ, ᱩᱲᱤᱭᱟᱹ, ᱡᱟᱦᱟᱱᱟᱜ ᱵᱷᱟᱥᱟ ᱜᱮ ᱛᱟᱦᱮᱸ ᱦᱚᱪᱚᱣᱟᱱ, ᱢᱮᱱᱠᱷᱟᱱ ᱚᱲᱟᱜ ᱨᱮ ᱡᱩᱫᱤ ᱥᱟᱱᱛᱟᱲ ᱠᱟᱱᱟ ᱵᱚᱱ, ᱮᱱᱠᱷᱟᱱ ᱫᱚ ᱥᱟᱱᱛᱟᱲ ᱛᱮᱜᱮ ᱜᱤᱫᱽᱨᱟᱹ, ᱵᱮᱴᱟ ᱱᱚᱣᱟ ᱫᱚ ᱞᱚᱴᱟ ᱠᱟᱱᱟ, ᱱᱚᱣᱟ ᱫᱚ ᱵᱟᱹᱴᱤ ᱠᱟᱱᱟ, ᱱᱚᱣᱟ ᱫᱚ ᱜᱤᱱᱟᱹ ᱠᱟᱱᱟ, ᱱᱚᱣᱟ ᱫᱚ ᱜᱤᱞᱟᱹᱥ ᱠᱟᱱᱟ, ᱱᱚᱣᱟ ᱫᱚ ᱫᱟᱨᱮ ᱠᱟᱱᱟ, ᱱᱚᱣᱟ ᱫᱚ ᱫᱷᱤᱨᱤ ᱠᱟᱱᱟ, ᱱᱚᱣᱟ ᱫᱚ ᱦᱟᱥᱟ ᱠᱟᱱᱟ, ᱱᱚᱣᱟ ᱫᱚ ᱵᱤᱨ ᱠᱟᱱᱟ, ᱱᱚᱣᱟ ᱫᱚ ᱵᱩᱨᱩ ᱠᱟᱱᱟ, ᱱᱚᱣᱟ ᱫᱚ ᱰᱟᱹᱦᱤ ᱠᱟᱱᱟ᱾ ᱱᱚᱣᱟ ᱥᱟᱱᱛᱟᱲ ᱛᱮᱜᱮ ᱞᱟᱹᱭᱟᱭ ᱢᱮ᱾ ᱠᱚᱢ ᱥᱮ ᱠᱚᱢ ᱜᱤᱫᱽᱨᱟᱹ ᱦᱤᱡᱩᱜ ᱠᱟᱱ ᱫᱤᱱ ᱱᱚᱞᱮᱡᱽ ᱦᱤᱡᱩᱜᱼᱟ ᱥᱮ, ᱮᱱᱠᱷᱟᱱ ᱴᱷᱤᱠᱟᱹᱭᱟ ᱠᱤ ᱵᱟᱝ, ᱟᱞᱮᱭᱟᱜ ᱦᱚᱸ ᱢᱤᱫᱴᱤᱡ ᱵᱷᱟᱥᱟ ᱢᱮᱱᱟᱜᱼᱟ, ᱟᱞᱮᱭᱟᱜ ᱢᱤᱫᱴᱤᱡ ᱟᱲᱟᱝ ᱢᱮᱱᱟᱜᱼᱟ, ᱟᱞᱮᱭᱟᱜ ᱢᱤᱫᱴᱤᱡ ᱞᱤᱯᱤ ᱢᱮᱱᱟᱜᱼᱟ᱾ ᱱᱚᱣᱟᱭ ᱴᱷᱤᱠᱟᱹ ᱫᱟᱲᱮᱭᱟᱜᱼᱟ᱾ ᱵᱟᱠᱷᱟᱱ ᱩᱱᱤ ᱜᱤᱫᱽᱨᱟᱹ ᱪᱤᱠᱟ, ᱩᱱᱤ ᱦᱚᱸ ᱟᱫᱚᱜᱼᱟᱭ, ᱩᱱᱤ ᱦᱚᱸ ᱵᱟᱭ ᱴᱷᱤᱠᱟᱹ ᱫᱟᱲᱮᱭᱟᱜᱼᱟ ᱩᱱᱤ ᱚᱠᱟ ᱥᱟᱶᱛᱟ ᱨᱤᱱᱤᱡ ᱠᱟᱱᱟᱭ, ᱚᱠᱟ ᱥᱚᱢᱟᱡᱽ ᱨᱤᱱᱤᱡ ᱠᱟᱱᱟᱭ᱾ ᱩᱱᱤ ᱜᱤᱫᱽᱨᱟᱹ ᱟᱡ ᱛᱮᱦᱚᱸ ᱦᱤᱨᱤᱡ ᱯᱟᱹᱥᱤᱨᱚᱜᱼᱟ, ᱤᱧ ᱫᱚ ᱚᱠᱚᱭ ᱠᱟᱹᱱᱟᱹᱧ, ᱤᱧ ᱫᱚ ᱚᱠᱟ ᱠᱷᱚᱱᱤᱧ ᱦᱮᱡ ᱮᱱᱟ, ᱟᱡ ᱵᱟᱭ ᱴᱷᱤᱠᱟᱹ ᱫᱟᱲᱮᱭᱟᱜᱼᱟ᱾ ᱠᱟᱨᱚᱱ ᱱᱚᱣᱟ ᱫᱚ ᱚᱠᱚᱭᱟᱜ ᱡᱤᱢᱢᱮᱫᱟᱨᱤ ᱠᱟᱱᱟ? ᱟᱵᱚ ᱟᱹᱛᱩ ᱦᱚᱲᱟᱜ ᱦᱚᱸ ᱡᱤᱢᱢᱮᱫᱟᱨᱤ ᱠᱟᱱᱟ, ᱟᱵᱚ ᱢᱟᱹᱡᱷᱤ ᱵᱟᱵᱟ ᱠᱚᱣᱟᱜ ᱦᱚᱸ ᱡᱤᱢᱢᱮᱫᱟᱨᱤ ᱠᱟᱱᱟ, ᱟᱵᱚ ᱚᱲᱟᱜ ᱦᱚᱲᱟᱜ ᱦᱚᱸ ᱡᱤᱢᱢᱮᱫᱟᱨᱤ ᱠᱟᱱᱟ᱾ ᱟᱨ ᱱᱚᱣᱟ ᱥᱳᱥᱟᱞ ᱨᱮᱥᱯᱚᱱᱥᱤᱵᱤᱞᱤᱴᱤ ᱠᱟᱱᱟ ᱛᱟᱵᱚᱱ᱾ ᱟᱨ ᱡᱟᱦᱟᱸᱭ ᱠᱚ ᱵᱟᱦᱨᱮ ᱨᱮᱠᱚ ᱠᱟᱹᱢᱤ ᱠᱟᱱ, ᱱᱚᱠᱨᱤ ᱠᱟᱱ, ᱪᱟᱹᱠᱨᱤ ᱠᱟᱱ, ᱤᱧᱤᱧ ᱢᱮᱱᱟ ᱥᱟᱞ ᱨᱮ ᱵᱚᱸᱜᱟ ᱵᱩᱨᱩ ᱨᱮ, ᱯᱟᱨᱟᱵᱽ ᱯᱩᱱᱟᱹᱭ ᱨᱮᱫᱚ ᱦᱤᱡᱩᱜ ᱯᱮ᱾ ᱩᱱᱟᱹᱜ ᱦᱚᱸ ᱵᱟᱦᱨᱮ ᱫᱤᱥᱚᱢ ᱨᱮ ᱛᱟᱦᱮᱸ ᱠᱟᱛᱮᱫ ᱟᱞᱚ ᱵᱚᱱ ᱦᱤᱲᱤᱧ ᱢᱟ ᱱᱤᱡᱮᱨᱟᱜ ᱚᱲᱟᱜ ᱫᱩᱣᱟᱹᱨ, ᱥᱟᱶᱛᱟ, ᱰᱤ ᱰᱟᱹᱦᱤ ᱴᱟᱺᱰᱤ ᱠᱚ ᱟᱞᱚ ᱵᱚᱱ ᱵᱟᱹᱜᱤ ᱜᱤᱰᱤᱭᱟᱜ ᱢᱟ᱾ ᱟᱨ ᱥᱮᱭ ᱚᱸᱰᱮ ᱜᱮᱢ ᱦᱤᱡᱩᱜ ᱫᱚ, ᱥᱮᱭ ᱚᱸᱰᱮ ᱜᱮᱢ ᱦᱤᱡᱩᱜᱼᱟ᱾ ᱟᱢᱟᱜ ᱩᱯᱨᱩᱢ, ᱟᱢᱟᱜ ᱵᱟᱧᱪᱟᱣ ᱫᱚ ᱚᱠᱟᱨᱮ? ᱟᱢᱟᱜ ᱡᱟᱦᱟᱸ ᱨᱮ ᱦᱟᱥᱟ ᱢᱮᱱᱟᱜᱼᱟ, ᱡᱟᱦᱟᱸ ᱨᱮ ᱟᱢᱟᱜ ᱵᱷᱟᱥᱟ ᱢᱮᱱᱟᱜᱼᱟ, ᱡᱟᱦᱟᱸ ᱨᱮ ᱟᱢᱨᱮᱱ ᱦᱚᱲ ᱢᱮᱱᱟᱜ ᱠᱚᱣᱟ, ᱚᱱᱟ ᱥᱚᱢᱟᱡᱽ ᱥᱟᱶᱛᱟ ᱨᱮᱫᱚ ᱦᱮᱡ ᱨᱩᱣᱟᱹᱲ ᱦᱩᱭ ᱟᱢᱟ᱾ ᱚᱱᱟ ᱠᱷᱟᱹᱛᱤᱨ ᱟᱹᱞᱤᱧᱟᱜ ᱟᱥᱟ ᱛᱟᱦᱮᱱᱟ ᱟᱯᱮ ᱠᱚᱴᱷᱮᱱ ᱠᱤ ᱟᱸᱥ ᱛᱟᱦᱮᱱᱟ, ᱟᱹᱞᱤᱧ ᱪᱮᱫ ᱠᱚᱞᱤᱧ ᱢᱮᱱᱮᱫ ᱪᱮ ᱪᱮᱫ ᱠᱚᱞᱤᱧ ᱵᱩᱡᱷᱟᱹᱣᱮᱫ ᱵᱚᱱ, ᱠᱳᱥᱤᱥᱮᱜᱼᱟ ᱞᱤᱧ, ᱟᱹᱞᱤᱧ ᱦᱚᱸ ᱟᱯᱮ ᱴᱷᱮᱱ ᱠᱷᱚᱱ ᱜᱮᱞᱤᱧ ᱪᱮᱫᱚᱜ ᱠᱟᱱᱟ᱾ ᱥᱟᱶᱛᱟ ᱛᱟᱞᱟᱨᱮ ᱫᱟᱬᱟ ᱵᱟᱲᱟ ᱠᱟᱛᱮ ᱜᱮᱞᱤᱧ ᱪᱮᱫᱚᱜ ᱠᱟᱱᱟ, ᱥᱟᱶᱛᱟ ᱛᱟᱞᱟᱨᱮ ᱧᱮᱞ ᱠᱟᱛᱮ ᱜᱮᱞᱤᱧ ᱪᱮᱫᱚᱜ ᱠᱟᱱᱟ᱾ ᱥᱟᱶᱛᱟ ᱨᱮᱱ ᱜᱤᱫᱽᱨᱟᱹ ᱠᱚ ᱱᱤᱛᱚᱜ ᱠᱷᱟᱹᱞᱤ ᱮᱡᱩᱠᱮᱥᱚᱱ, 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 ᱮᱡᱩᱠᱮᱥᱚᱱ ᱜᱮᱠᱚ ᱢᱮᱱᱮᱜᱼᱟ, ᱞᱮᱠᱤᱱ ᱮᱡᱩᱠᱮᱥᱚᱱ ᱠᱟᱛᱮ ᱮᱡᱩᱠᱮᱴᱮᱰ ᱵᱟᱠᱚ ᱵᱮᱱᱟᱜ ᱠᱟᱱᱟ᱾ ᱠᱟᱨᱚᱱ ᱪᱮᱫ ᱠᱟᱱᱟ? ᱩᱱᱠᱩᱣᱟᱜ ᱢᱚᱨᱟᱞ ᱮᱡᱩᱠᱮᱥᱚᱱ ᱥᱴᱨᱚᱝ ᱵᱟᱹᱱᱩᱜ ᱟᱹᱱᱤᱡ, ᱩᱱᱠᱩ ᱵᱩᱡᱷᱟᱹᱣ ᱵᱟᱠᱚ ᱫᱟᱲᱮᱭᱟᱜ ᱠᱟᱱᱟ ᱡᱤᱱᱤᱥᱴᱟ᱾ ᱚᱱᱟ ᱠᱟᱨᱚᱱ ᱛᱮ ᱥᱤᱨᱤᱯ ᱰᱤᱜᱽᱨᱤ ᱠᱚ ᱧᱟᱢᱮᱜᱼᱟ, ᱰᱤᱜᱽᱨᱤ, ᱥᱤᱨᱤᱯ ᱰᱤᱜᱽᱨᱤ ᱠᱚ ᱧᱟᱢᱮᱜᱼᱟ, ᱟᱨ ᱪᱮᱫ ᱦᱚᱸ ᱵᱟᱹᱱᱩᱜᱼᱟ᱾ ᱩᱱᱠᱩ ᱱᱮᱛᱟᱨ ᱜᱤᱫᱽᱨᱟᱹ ᱨᱮ ᱣᱮᱞ ᱮᱡᱩᱠᱮᱥᱚᱱ ᱡᱟᱦᱟᱸ ᱵᱚᱱ ᱢᱮᱛᱟᱜ ᱠᱟᱱᱟ, ᱣᱮᱞ, ᱡᱟᱦᱟᱸ ᱴᱮᱠᱱᱤᱠᱟᱞ ᱱᱚᱞᱮᱡᱽ ᱢᱟ ᱡᱤᱨᱳ ᱜᱮᱭᱟ ᱠᱚ᱾ ᱟᱵᱚᱨᱮᱱ ᱜᱤᱫᱽᱨᱟᱹ ᱴᱮᱠᱱᱤᱠᱟᱞ ᱱᱚᱞᱮᱡᱽ ᱯᱟᱥᱴᱟ ᱫᱚ ᱮᱠᱫᱚᱢ ᱡᱤᱨᱳ ᱜᱮᱭᱟ᱾ ᱢᱮᱱᱠᱷᱟᱱ ᱠᱚᱢ ᱥᱮ ᱠᱚᱢ ᱡᱟᱹᱛᱤ ᱥᱟᱶᱛᱟ ᱛᱚ ᱵᱟᱭ ᱰᱤᱝ ᱰᱟᱹᱵᱩᱨᱟ᱾ ᱡᱩᱫᱤ ᱥᱟᱶᱛᱟ ᱨᱮᱱᱟᱝ ᱵᱟᱨᱮ ᱛᱮᱢ ᱞᱟᱹᱭᱟ, ᱥᱟᱶᱛᱟ ᱨᱮᱱᱟᱝ ᱦᱚᱨ ᱰᱟᱦᱟᱨᱮᱢ ᱞᱟᱹᱭᱟ, ᱮᱱᱮᱡ ᱥᱮᱨᱮᱧ ᱡᱟᱦᱟᱸ ᱜᱮᱵᱚᱱ ᱵᱟᱲᱟᱭᱟ, ᱚᱱᱟ ᱜᱮᱵᱚᱱ ᱞᱟᱹᱭ ᱟᱠᱚ ᱢᱟ ᱜᱤᱫᱽᱨᱟᱹ᱾ ᱱᱤᱡᱮᱨ ᱥᱟᱶᱛᱟ ᱨᱮᱱᱟᱝ ᱡᱤᱱᱤᱥ ᱟᱢ ᱞᱟᱹᱭᱟᱭ ᱢᱮ, ᱟᱢᱤᱡ ᱜᱤᱫᱽᱨᱟᱹ ᱠᱟᱱᱟᱭ, ᱟᱢ ᱞᱟᱹᱭᱟᱭ ᱢᱮ, ᱚᱴᱳᱢᱮᱴᱤᱠᱞᱤ ᱛᱮᱦᱮᱧ ᱟᱢᱤᱡ ᱜᱤᱫᱽᱨᱟᱹ ᱪᱮᱫᱚᱜᱼᱟ᱾ ᱚᱴᱳᱢᱮᱴᱤᱠ ᱟᱢᱤᱡ ᱜᱤᱫᱽᱨᱟᱹ ᱛᱮᱦᱮᱧ ᱮ ᱵᱟᱲᱟᱭᱟ᱾ ᱚᱴᱳᱢᱮᱴᱤᱠ ᱟᱢᱤᱡ ᱜᱤᱫᱽᱨᱟᱹ ᱛᱮᱦᱮᱧ ᱟᱢᱮ ᱞᱟᱹᱭᱟᱢᱟ ᱠᱤ, "ᱵᱟᱵᱟ, ᱱᱚᱣᱟ ᱫᱚ ᱵᱮᱥ ᱡᱤᱱᱤᱥ ᱠᱟᱱᱟ, ᱚᱱᱟ ᱫᱚ ᱵᱟᱹᱲᱤᱡ ᱡᱤᱱᱤᱥ ᱠᱟᱱᱟ, ᱚᱱᱟ ᱫᱚ ᱵᱷᱮᱜᱟᱨ ᱡᱤᱱᱤᱥ ᱠᱟᱱᱟ, ᱱᱚᱣᱟ ᱡᱤᱱᱤᱥ ᱫᱚᱵᱚᱱ ᱱᱚᱝᱠᱟᱭᱟ᱾" ᱢᱤᱫᱴᱤᱡ ᱜᱤᱫᱽᱨᱟᱹ ᱟᱢ ᱡᱩᱫᱤ ᱱᱤᱛᱚᱜ ᱠᱷᱚᱱᱮᱢ ᱞᱟᱹᱭ ᱪᱮᱫ ᱟᱭᱟ, ᱠᱷᱟᱱ ᱱᱚᱣᱟ ᱫᱚ ᱵᱟᱹᱲᱤᱡᱟᱜ ᱠᱟᱱᱟ, ᱱᱚᱣᱟ ᱫᱚ ᱵᱮᱥᱟᱜ ᱠᱟᱱᱟ, ᱩᱱᱤ ᱱᱤᱡᱮᱛᱮ ᱴᱷᱤᱠᱟᱹᱭᱟ᱾ ᱩᱱᱤ ᱞᱟᱹᱭ ᱛᱟᱭᱱᱚᱢ ᱦᱤᱡᱩᱜ ᱠᱟᱱᱟ, ᱩᱱᱤ ᱟᱡ ᱛᱟᱭᱱᱚᱢ ᱜᱤᱫᱽᱨᱟᱹᱭ ᱪᱮᱫ ᱠᱚᱣᱟ᱾ ᱮᱡᱩᱠᱮᱥᱚᱱ ᱱᱚᱣᱟ ᱫᱚ ᱪᱮᱱ ᱮᱡᱩᱠᱮᱥᱚᱱ᱾ ᱟᱢᱤᱡ ᱜᱤᱫᱽᱨᱟᱹ ᱡᱩᱫᱤ ᱟᱢᱮᱢ ᱪᱮᱫ ᱠᱮᱫᱟ, ᱩᱱᱤ ᱟᱡᱤᱡ ᱜᱤᱫᱽᱨᱟᱹ ᱪᱮᱫᱮᱭᱟ, ᱯᱷᱤᱨ ᱩᱱᱤ ᱚᱱᱠᱟᱛᱮ ᱟᱨᱦᱚᱸ ᱟᱡᱤᱡ ᱜᱟᱛᱮ ᱪᱮᱫ ᱠᱚᱣᱟ᱾ ᱴᱨᱟᱱᱥᱯᱷᱚᱨᱢᱤᱝ ᱟᱵᱚ, ᱮᱡᱩᱠᱮᱥᱚᱱ ᱛᱚ ᱴᱨᱟᱱᱥᱯᱷᱚᱨᱢᱤᱝ ᱢᱮ᱾ ᱥᱮᱦᱟᱛ ᱠᱟᱹᱡ ᱠᱷᱟᱨᱟᱯ ᱢᱮᱱᱟᱜᱼᱟ, ᱚᱱᱟ ᱠᱚ ᱛᱟᱞᱟ ᱛᱟᱞᱟ ᱨᱤᱧ ᱠᱷᱩᱜ ᱠᱟᱱᱟ, ᱚᱱᱟ ᱠᱷᱟᱹᱛᱤᱨ ᱤᱠᱟᱹ ᱞᱤᱧ ᱠᱷᱚᱡᱚᱜᱼᱟ᱾ ᱛᱚ ᱟᱹᱞᱤᱧᱟᱜ ᱟᱥᱟ ᱱᱚᱣᱟ ᱛᱟᱦᱮᱱᱟ᱾ ᱟᱨ ᱠᱚᱢ ᱠᱚᱢ ᱱᱤᱛᱚᱜ ᱵᱷᱤᱰᱤᱭᱳ ᱡᱟᱦᱟᱸ ᱜᱮᱞᱤᱧ ᱵᱮᱱᱟᱣᱟ, ᱢᱤᱫ ᱫᱤᱱ ᱨᱮ ᱯᱩᱱ ᱫᱷᱟᱣ ᱢᱚᱬᱮ ᱫᱷᱟᱣ ᱞᱟᱭᱤᱵᱷ ᱞᱤᱧ ᱦᱤᱡᱩᱜᱼᱟ᱾ ᱪᱷᱳᱴᱟ ᱪᱷᱳᱴᱟ ᱵᱷᱤᱰᱤᱭᱳ ᱨᱮ ᱠᱟᱴ ᱠᱟᱴ ᱠᱟᱛᱮᱫ 20 ᱢᱤᱱᱤᱴ᱾ ᱟᱹᱞᱤᱧᱟᱜ ᱟᱹᱰᱤ ᱠᱚᱢ ᱥᱚᱢᱚᱭ ᱵᱟᱹᱞᱤᱧ ᱨᱚᱲᱟ, ᱰᱷᱮᱨ ᱜᱮ ᱥᱚᱢᱚᱭ ᱪᱟᱞᱟᱜᱼᱟ, ᱚᱱᱟ ᱠᱷᱟᱹᱛᱤᱨ 20 ᱢᱤᱱᱤᱴ ᱞᱤᱧ ᱨᱚᱲᱟ, ᱞᱮᱠᱤᱱ ᱯᱚᱭᱮᱱᱴ ᱨᱮᱱᱟᱜ ᱠᱟᱛᱷᱟ ᱞᱤᱧ ᱨᱚᱲᱟ᱾ ᱟᱨ ᱠᱳᱥᱤᱥ ᱟᱹᱞᱤᱧ ᱟᱯᱮ ᱠᱚ ᱱᱚᱣᱟ ᱡᱩᱫᱤ ᱯᱮ ᱪᱮᱫ ᱠᱚᱣᱟ, ᱡᱩᱫᱤ ᱜᱤᱫᱽᱨᱟᱹᱣᱟᱜ ᱢᱚᱨᱟᱞ ᱮᱡᱩᱠᱮᱥᱚᱱ, ᱱᱳᱭᱛᱤᱠ ᱥᱤᱠᱪᱷᱟ ᱡᱩᱫᱤ ᱥᱴᱨᱚᱝᱚᱜᱼᱟ, ᱰᱮᱯᱷᱤᱱᱮᱴᱞᱤ ᱩᱱᱠᱩ ᱜᱤᱫᱽᱨᱟᱹ ᱵᱟᱹᱲᱤᱡ ᱦᱚᱲ ᱵᱟᱠᱚ ᱪᱟᱞᱟᱜᱼᱟ, ᱥᱟᱶᱛᱟ ᱥᱚᱢᱟᱡᱽ ᱵᱟᱠᱚ ᱦᱤᱲᱤᱧᱟ, ᱥᱟᱶᱛᱟ ᱥᱚᱢᱟᱡᱽ ᱨᱮᱠᱚ ᱛᱟᱦᱮᱱᱟ, ᱥᱟᱶᱛᱟ ᱥᱚᱢᱟᱡᱽ ᱵᱟᱧᱪᱟᱣ ᱞᱟᱹᱜᱤᱫ ᱠᱚ ᱩᱭᱦᱟᱹᱨᱟ᱾ ᱱᱚᱣᱟ ᱠᱟᱹᱢᱤ ᱫᱚ ᱱᱤᱛᱚᱜ ᱠᱷᱚᱱ ᱠᱟᱹᱢᱤ ᱦᱩᱭᱩᱜᱼᱟ᱾ ᱟᱨᱚ ᱡᱩᱫᱤ ᱡᱟᱦᱟᱸᱭ ᱠᱚ ᱴᱤᱪᱟᱨ ᱠᱚ ᱠᱟᱱᱟ ᱯᱮ, ᱯᱨᱚᱯᱷᱮᱥᱚᱨ ᱠᱚ ᱠᱟᱱᱟ ᱯᱮ, ᱢᱟᱪᱮᱫ ᱠᱚ ᱠᱟᱱᱟ ᱯᱮ, ᱟᱯᱮ ᱠᱚᱴᱷᱮᱱ ᱟᱹᱞᱤᱧᱟᱜ ᱱᱮᱦᱚᱨ ᱛᱟᱦᱮᱱᱟ ᱠᱤ ᱯᱷᱞᱩᱭᱮᱱᱴᱞᱤ ᱩᱱᱠᱩ ᱥᱟᱶ, ᱜᱤᱫᱽᱨᱟᱹ ᱥᱟᱶ ᱜᱟᱞᱢᱟᱨᱟᱣ ᱯᱮ ᱟᱨ ᱱᱤᱡᱮᱨᱟᱜ ᱵᱷᱟᱥᱟ ᱯᱨᱚᱛᱤ ᱩᱱᱠᱩ ᱟᱨᱚ ᱵᱷᱟᱵᱽᱱᱟᱛᱢᱚᱠ ᱡᱩᱲᱟᱹᱣ ᱫᱚᱦᱚᱭ ᱯᱮ᱾ ᱩᱱᱠᱩ ᱩᱱᱟᱹᱜ ᱪᱮᱦᱨᱟ ᱨᱚᱲ ᱟᱠᱚ ᱯᱮ, ᱩᱱᱟᱹᱜ ᱪᱮᱦᱨᱟ ᱞᱟᱸᱫᱟ ᱟᱠᱚ ᱯᱮ, ᱩᱱᱟᱹᱜ ᱪᱮᱦᱨᱟ ᱥᱮᱨᱮᱧ ᱟᱛᱮ ᱠᱟᱛᱷᱟ ᱵᱩᱡᱷᱟᱹᱣ ᱟᱠᱚ ᱯᱮ᱾ ᱛᱚ ᱩᱱᱠᱩ ᱱᱩᱱᱟᱹᱜ ᱪᱮᱦᱨᱟ ᱟᱵᱚᱣᱟᱜ ᱡᱤᱱᱤᱥ ᱢᱮᱱᱟᱜᱼᱟ, ᱥᱤᱝᱨᱟᱹᱭ ᱴᱟᱭᱤᱯ ᱚᱯᱷ ᱮᱡᱩᱠᱮᱥᱚᱱ ᱚᱱᱟ ᱵᱚᱫᱚᱞ ᱦᱩᱭᱩᱜᱼᱟ, ᱥᱤᱥᱴᱮᱢ ᱵᱚᱫᱚᱞ ᱦᱩᱭᱩᱜᱼᱟ, ᱮᱡᱩᱠᱮᱥᱚᱱ ᱨᱮᱱᱟᱜ ᱛᱟᱹᱨᱤᱠᱟ ᱵᱚᱫᱚᱞ ᱦᱩᱭᱩᱜᱼᱟ᱾ ᱟᱨ ᱡᱩᱫᱤ ᱱᱚᱣᱟ ᱟᱵᱚ ᱵᱚᱱ ᱵᱚᱫᱚᱞ ᱠᱮᱭᱟ, ᱟᱹᱰᱤ ᱵᱮᱥ ᱟᱵᱚᱨᱮᱱ ᱜᱤᱫᱽᱨᱟᱹ ᱠᱚ ᱵᱩᱡᱷᱟᱹᱜᱼᱟ᱾ ᱪᱮᱫ ᱡᱤᱱᱤᱥ ᱠᱟᱱᱟ ᱮᱡᱩᱠᱮᱥᱚᱱ? ᱢᱚᱛᱞᱚᱵ ᱪᱮᱫ? ᱵᱩᱡᱷᱟᱹᱣ᱾ ᱵᱩᱡᱷᱟᱹᱣ ᱠᱟᱛᱮ ᱚᱱᱟ ᱡᱤᱱᱤᱥ ᱚᱞ ᱢᱮ, ᱚᱞ ᱠᱟᱛᱮ ᱯᱷᱤᱨ ᱟᱨᱚ ᱦᱚᱲ ᱞᱟᱹᱭᱟᱭ ᱢᱮ᱾ ᱱᱚᱣᱟ ᱜᱮ ᱮᱡᱩᱠᱮᱥᱚᱱ ᱢᱟ ᱥᱤᱢᱯᱚᱞ ᱜᱮᱭᱟ᱾ ᱚᱱᱟ ᱡᱤᱱᱤᱥ ᱵᱟᱠᱚ ᱵᱩᱡᱷᱟᱹᱣ ᱫᱟᱲᱮᱭᱟᱜ ᱠᱟᱱᱟ ᱮᱡᱩᱠᱮᱥᱚᱱ ᱪᱮᱫ ᱠᱟᱱᱟ᱾ ᱟᱨ ᱚᱱᱟ ᱮᱡᱩᱠᱮᱥᱚᱱ ᱥᱟᱶ ᱥᱟᱶᱛᱮ ᱥᱟᱶᱛᱟ ᱨᱮᱱᱟᱜ ᱡᱤᱱᱤᱥ ᱚᱸᱰᱮ ᱢᱟ ᱯᱟᱲᱦᱟᱣ ᱵᱟᱝ ᱦᱩᱭᱩᱜ ᱠᱟᱱᱟ, ᱠᱟᱨᱚᱱ ᱩᱱᱠᱩ ᱵᱟᱠᱚ ᱵᱟᱲᱟᱭ ᱫᱟᱲᱮᱭᱟᱜ ᱠᱟᱱᱟ᱾ ᱠᱷᱟᱱ ᱟᱵᱚᱣᱟᱜ ᱠᱟᱹᱢᱤ ᱠᱟᱱᱟ, ᱟᱵᱚ ᱟᱹᱛᱩ ᱨᱮ, ᱴᱚᱞᱟ ᱨᱮ, ᱡᱟᱦᱟᱸᱭ ᱵᱟᱦᱨᱮ ᱨᱮ ᱱᱚᱠᱨᱤᱭᱮᱫᱼᱟ ᱵᱚᱱ, ᱪᱟᱹᱠᱨᱤᱭᱮᱫᱼᱟ ᱵᱚᱱ, ᱩᱱᱠᱩ ᱡᱮᱛᱮ ᱦᱚᱲᱟᱜ ᱠᱟᱹᱢᱤ ᱠᱟᱱᱟ ᱠᱤ ᱟᱵᱚ ᱡᱟᱦᱟᱸ ᱯᱚᱨᱤᱥᱛᱷᱤᱛᱤ ᱵᱚᱱ ᱧᱮᱞ ᱟᱠᱟᱫ, ᱟᱵᱚ ᱡᱟᱦᱟᱸ ᱥᱛᱷᱤᱛᱤ ᱵᱚᱱ ᱧᱮᱞ ᱟᱠᱟᱫ ᱥᱟᱶᱛᱟ ᱥᱚᱢᱟᱡᱽ ᱨᱮᱱᱟᱝ, ᱚᱱᱟ ᱡᱤᱱᱤᱥ ᱟᱵᱚᱨᱮᱱ ᱜᱤᱫᱽᱨᱟᱹ ᱵᱚᱱ ᱞᱟᱹᱭ ᱟᱠᱚᱣᱟ᱾ ᱚᱱᱟ ᱫᱚᱠᱚ ᱢᱮᱛᱟᱜᱼᱟ ᱪᱮᱫ? ᱮᱠᱥᱯᱤᱨᱤᱭᱮᱱᱥ ᱱᱚᱞᱮᱡᱽ᱾ ᱟᱵᱚᱣᱟᱜ ᱮᱠᱥᱯᱤᱨᱤᱭᱮᱱᱥ ᱱᱚᱞᱮᱡᱽ ᱟᱵᱚᱨᱮᱱ ᱜᱤᱫᱽᱨᱟᱹ ᱵᱚᱱ ᱞᱟᱹᱭ ᱟᱠᱚᱣᱟ, ᱟᱵᱚᱨᱮᱱ ᱜᱤᱫᱽᱨᱟᱹ ᱵᱚᱱ ᱯᱟᱥᱱᱟᱣ ᱟᱠᱚᱣᱟ, ᱟᱵᱚᱨᱮᱱ ᱜᱤᱫᱽᱨᱟᱹ ᱵᱚᱱ ᱦᱟᱹᱴᱤᱧ ᱟᱠᱚᱣᱟ, ᱩᱱᱠᱩ ᱚᱱᱟ ᱛᱮᱠᱚ ᱪᱮᱫᱚᱜᱼᱟ᱾ ᱰᱤᱯᱷᱟᱨᱮᱱᱴ ᱥᱮᱠᱴᱚᱨ ᱨᱮ ᱦᱚᱲᱟᱜ ᱮᱠᱥᱯᱤᱨᱤᱭᱮᱱᱥ ᱢᱮᱱᱟᱜᱼᱟ, ᱚᱱᱟ ᱚᱱᱩᱵᱷᱚᱵ ᱡᱟᱦᱟᱸ ᱢᱮᱱᱟᱜᱼᱟ, ᱰᱤᱯᱷᱟᱨᱮᱱᱴ ᱥᱮᱠᱴᱚᱨ ᱨᱮ ᱡᱟᱦᱟᱸ ᱚᱱᱩᱵᱷᱚᱵ ᱢᱮᱱᱟᱜᱼᱟ, ᱵᱤᱵᱷᱤᱱ ᱯᱨᱚᱠᱟᱨ ᱪᱷᱮᱛᱨᱚ ᱨᱮ ᱡᱟᱦᱟᱸ ᱚᱱᱩᱵᱷᱚᱵ ᱢᱮᱱᱟᱜᱼᱟ, ᱚᱱᱟ ᱚᱱᱩᱵᱷᱚᱵ ᱟᱢ ᱜᱤᱫᱽᱨᱟᱹ ᱞᱟᱹᱭᱟᱭ ᱢᱮ᱾ ᱟᱢ ᱡᱩᱫᱤ ᱜᱤᱫᱽᱨᱟᱹ ᱵᱮᱥ ᱰᱟᱦᱟᱨ ᱛᱮ ᱤᱫᱤ ᱥᱟᱱᱟᱭᱮᱫ ᱢᱮᱭᱟ, ᱭᱟ ᱱᱚᱣᱟ ᱫᱩᱱᱤᱭᱟᱹ ᱴᱷᱤᱠᱟᱹ ᱦᱚᱪᱚᱭᱮᱫ ᱢᱮᱭᱟ ᱠᱤ ᱱᱚᱣᱟ ᱪᱮᱫ ᱡᱤᱱᱤᱥ ᱠᱟᱱᱟ, ᱮᱱᱠᱷᱟᱱ ᱩᱱᱤ ᱫᱚ ᱟᱢᱟᱜ ᱮᱠᱥᱯᱤᱨᱤᱭᱮᱱᱥ ᱞᱟᱹᱭᱟᱭ ᱢᱮ᱾ ᱤᱧ ᱱᱚᱝᱠᱟᱧ ᱠᱚᱨᱟᱣ ᱞᱮᱫᱟ ᱵᱮᱴᱟ, ᱱᱚᱣᱟ ᱡᱤᱱᱤᱥ ᱱᱚᱝᱠᱟ ᱦᱩᱭ ᱞᱮᱱᱟ, ᱥᱮᱫᱟᱭ ᱱᱚᱝᱠᱟᱱ ᱦᱚᱲ ᱠᱚ, ᱱᱩᱜᱼᱩ ᱱᱩᱠᱩ ᱦᱚᱲ ᱠᱚ, ᱯᱷᱟᱞᱱᱟ ᱯᱷᱟᱞᱱᱟ ᱧᱩᱛᱩᱢ ᱠᱟᱛᱮ ᱞᱟᱹᱭ ᱢᱮ, ᱯᱷᱟᱞᱱᱟ ᱯᱷᱟᱞᱱᱟ ᱦᱚᱲ ᱠᱚ ᱱᱚᱝᱠᱟ ᱠᱚ ᱯᱚᱨᱤᱥᱨᱚᱢ ᱞᱮᱫᱟ, ᱱᱚᱝᱠᱟ ᱱᱚᱝᱠᱟ ᱟᱵᱚᱨᱮᱱ ᱜᱟᱹᱠᱷᱩᱲ ᱠᱚᱠᱚ ᱠᱟᱹᱢᱤ ᱞᱮᱫᱟ, ᱥᱟᱹᱫᱷᱩ ᱨᱟᱢᱪᱟᱸᱫᱽ ᱦᱩᱭᱩᱜ, ᱪᱮ ᱛᱤᱞᱠᱟᱹ ᱢᱟᱹᱡᱷᱤ ᱦᱩᱭᱩᱜ, ᱵᱤᱨ ᱥᱤᱫᱩ ᱠᱟᱹᱱᱦᱩ ᱦᱩᱭᱩᱜ, ᱪᱮ ᱵᱟᱠᱷᱟᱱ ᱯᱚᱱᱰᱤᱛ ᱨᱚᱜᱷᱩᱱᱟᱛᱷ ᱢᱩᱨᱢᱩ ᱦᱩᱭᱩᱜ, ᱟᱭᱢᱟ ᱜᱟᱱ ᱡᱟᱦᱟᱸ ᱜᱮ ᱢᱮᱱᱟᱜ ᱠᱚᱣᱟ ᱟᱵᱚ ᱥᱟᱶᱛᱟ ᱨᱮ, ᱥᱚᱢᱟᱡᱽ ᱨᱮ ᱢᱮᱱᱟᱜ ᱠᱚᱣᱟ, ᱚᱱᱠᱟᱱ ᱚᱱᱠᱟᱱ ᱜᱟᱹᱠᱷᱩᱲ ᱜᱟᱹᱠᱷᱩᱲ᱾ ᱱᱤᱛᱚᱜ ᱤᱱᱴᱟᱨᱱᱮᱴ, ᱢᱩᱨᱢᱩ ᱯᱟᱹᱨᱤᱥ ᱨᱮ ᱱᱩᱠᱩ ᱯᱷᱟᱞᱱᱟ, ᱱᱩᱠᱩ ᱠᱚ ᱟᱱᱫᱳᱞᱚᱱ ᱞᱮᱫᱟ, ᱱᱩᱭ ᱫᱚ ᱨᱟᱡᱽᱯᱟᱞ ᱮ ᱛᱟᱦᱮᱸᱜᱼᱟ, ᱱᱩᱭ ᱱᱚᱝᱠᱟ ᱥᱴᱮᱯ ᱛᱮ ᱪᱟᱞᱟᱣ, ᱱᱩᱭ ᱫᱚ ᱢᱩᱠᱷᱭᱚᱢᱚᱱᱛᱨᱤ ᱵᱮᱱᱟᱣ ᱮᱱᱟ, ᱱᱩᱭ ᱫᱚ ᱱᱚᱝᱠᱟᱭ ᱵᱮᱱᱟᱣ ᱮᱱᱟ᱾ ᱚᱱᱟ ᱞᱟᱹᱭ ᱟᱠᱚ ᱯᱮ, ᱟᱯᱮᱭᱟᱜ ᱞᱟᱭᱤᱯᱷ ᱨᱮᱱᱟᱜ ᱮᱠᱥᱯᱤᱨᱤᱭᱮᱱᱥ, ᱟᱯᱮᱭᱟᱜ ᱞᱟᱭᱤᱯᱷ ᱨᱮᱱᱟᱜ ᱡᱟᱨᱱᱤ᱾ ᱱᱤᱡᱮᱨᱟᱜ ᱮᱠᱥᱯᱤᱨᱤᱭᱮᱱᱥ ᱠᱷᱚᱱ ᱫᱚ ᱪᱮᱫ ᱦᱚᱸ ᱮᱡᱩᱠᱮᱥᱚᱱ ᱢᱟᱭᱱᱮ ᱵᱟᱭ ᱫᱚᱦᱚᱭᱟ᱾ ᱱᱤᱡᱮᱨᱟᱜ ᱮᱠᱥᱯᱤᱨᱤᱭᱮᱱᱥ ᱠᱷᱚᱱ ᱪᱮᱫ ᱦᱚᱸ ᱮᱡᱩᱠᱮᱥᱚᱱ ᱵᱟᱹᱱᱩᱜᱼᱟ᱾ ᱟᱢᱟᱜ ᱚᱱᱩᱵᱷᱚᱵ ᱜᱮ ᱡᱮᱛᱮ ᱠᱷᱚᱱ ᱢᱟᱨᱟᱝ ᱮᱡᱩᱠᱮᱥᱚᱱ ᱠᱟᱱᱟ᱾ ᱱᱚᱣᱟ ᱚᱱᱩᱵᱷᱚᱵ ᱟᱢᱤᱡ ᱜᱤᱫᱽᱨᱟᱹ ᱞᱟᱹᱭᱟᱭ ᱢᱮ, ᱰᱮᱯᱷᱤᱱᱮᱴᱞᱤ ᱩᱱᱤ ᱟᱢ ᱯᱨᱚᱛᱤ ᱟᱢᱟᱜ ᱫᱟᱭᱟ ᱫᱩᱞᱟᱹᱲ, ᱥᱟᱶᱛᱟ ᱯᱨᱚᱛᱤ ᱩᱱᱤ ᱩᱭᱦᱟᱹᱨᱟᱭ, ᱚᱴᱳᱢᱮᱴᱤᱠᱞᱤ ᱠᱟᱱᱮᱠᱴᱤᱵᱷ ᱟᱨ ᱠᱟᱱᱮᱠᱴᱤᱵᱷᱚᱜᱼᱟᱭ, ᱟᱨ ᱩᱱᱤ ᱮᱴᱟᱜ ᱰᱟᱦᱟᱨ ᱵᱟᱭ ᱪᱟᱞᱟᱜᱼᱟ᱾ ᱩᱱᱤ ᱴᱷᱤᱠᱟᱹᱭᱟᱭ, ᱤᱧ ᱵᱟᱵᱟ ᱱᱚᱝᱠᱟᱱ ᱥᱴᱨᱟᱜᱚᱞ ᱠᱟᱛᱮᱫ ᱦᱮᱡ ᱟᱠᱟᱱᱟ, ᱤᱧ ᱟᱭᱳ ᱱᱚᱝᱠᱟᱱ ᱥᱴᱨᱟᱜᱚᱞ ᱠᱟᱛᱮᱫ ᱦᱮᱡ ᱟᱠᱟᱱᱟ, ᱤᱧᱟᱹᱜ ᱥᱟᱶᱛᱟ ᱥᱚᱢᱟᱡᱽ ᱨᱮᱱ ᱦᱚᱲ ᱱᱚᱝᱠᱟ ᱠᱚ ᱥᱴᱨᱟᱜᱚᱞ ᱮᱜᱼᱟ, ᱱᱚᱝᱠᱟ ᱛᱮᱠᱚ ᱵᱮᱱᱟᱜ ᱠᱟᱱᱟ, ᱱᱚᱝᱠᱟ ᱛᱮ PhD ᱠᱚ ᱠᱚᱢᱯᱞᱤᱴ ᱮᱜᱼᱟ, ᱱᱚᱝᱠᱟ ᱛᱮ ᱚᱠᱚᱭ ᱰᱚᱠᱴᱚᱨᱮᱴ ᱠᱚ ᱠᱚᱢᱯᱞᱤᱴ, ᱱᱚᱝᱠᱟ ᱛᱮ ᱚᱠᱚᱭ ᱞᱚᱭᱟᱨ ᱠᱚ ᱵᱮᱱᱟᱜ ᱠᱟᱱᱟ᱾ ᱚᱱᱟ ᱞᱟᱹᱭ ᱟᱠᱚ ᱯᱮ ᱜᱤᱫᱽᱨᱟᱹ᱾ ᱱᱚᱣᱟ ᱡᱩᱫᱤ ᱯᱮ ᱞᱟᱹᱭᱟᱫ ᱠᱚᱣᱟ, ᱰᱮᱯᱷᱤᱱᱮᱴᱞᱤ ᱥᱟᱶᱛᱟ ᱥᱚᱢᱟᱡᱽ ᱨᱮᱱᱟᱜ ᱡᱟᱦᱟᱸ ᱢᱚᱨᱟᱞ ᱮᱡᱩᱠᱮᱥᱚᱱ ᱜᱤᱫᱽᱨᱟᱹ ᱠᱚᱣᱟᱜ, ᱟᱨ ᱩᱯᱚᱨ ᱥᱮ ᱟᱠᱚᱣᱟᱜ ᱡᱟᱦᱟᱸ ᱵᱷᱟᱥᱟ, ᱡᱟᱦᱟᱸ ᱵᱟᱠᱚ ᱦᱤᱲᱤᱧᱟ ᱥᱮ, ᱡᱟᱦᱟᱸᱭ ᱜᱤᱫᱽᱨᱟᱹ ᱜᱮ ᱧᱮᱞ ᱠᱚᱯᱮ, ᱡᱟᱦᱟᱸᱭᱟᱜ ᱵᱷᱟᱥᱟ ᱵᱟᱭ ᱟᱫᱚᱜᱼᱟ, ᱩᱱᱤ ᱜᱤᱫᱽᱨᱟᱹ ᱟᱹᱰᱤ ᱥᱴᱨᱚᱝ ᱠᱚ ᱛᱟᱦᱮᱱᱟ᱾ ᱡᱟᱦᱟᱸᱭ ᱱᱤᱡᱮᱨᱟᱜ ᱵᱷᱟᱥᱟᱭ ᱟᱫᱚᱜᱼᱟ, ᱩᱱᱤ ᱣᱤᱠᱚᱜᱼᱟ᱾ ᱮᱴᱟᱜ ᱦᱚᱲᱟᱜ ᱵᱷᱟᱥᱟ ᱛᱮᱫᱚ ᱟᱢ ᱵᱟᱢ ᱞᱟᱦᱟ ᱫᱟᱲᱮᱭᱟᱜᱼᱟ᱾ ᱟᱢᱟᱜ ᱵᱷᱟᱥᱟ ᱛᱮᱜᱮ ᱟᱢ ᱫᱚ ᱞᱟᱦᱟ ᱦᱩᱭᱩᱜᱼᱟ᱾ ᱟᱢᱟᱜ ᱵᱷᱟᱥᱟᱢ ᱵᱟᱹᱜᱤᱭᱟᱜᱼᱟ, ᱟᱢᱟᱜ ᱚᱥᱛᱤᱛᱛᱚ ᱢᱩᱪᱟᱹᱫᱚᱜᱼᱟ, ᱟᱢᱟᱜ ᱡᱟᱱᱟᱢ ᱟᱲᱟᱝ ᱟᱞᱚᱢ ᱵᱟᱹᱜᱤᱭᱟᱜᱼᱟ᱾ ᱟᱨ ᱟᱵᱚᱣᱟᱜ ᱚᱱᱟ ᱫᱟᱹᱭᱠᱟᱹ ᱠᱟᱱᱟ, ᱟᱵᱚ ᱟᱭᱳ ᱠᱚ, ᱵᱟᱵᱟ ᱠᱚ, ᱡᱟᱦᱟᱸ ᱛᱤᱱᱟᱹᱜ ᱜᱮ ᱢᱮᱱᱟᱜ ᱵᱚᱱᱟ, ᱥᱟᱶᱛᱟ ᱥᱚᱢᱟᱡᱽ ᱨᱮᱱ ᱜᱟᱹᱠᱷᱩᱲᱤᱭᱟᱹ ᱠᱚ, ᱵᱩᱫᱽᱫᱷᱤᱡᱤᱵᱤ ᱠᱚ, ᱟᱹᱛᱩ ᱴᱚᱞᱟ ᱨᱮᱱ ᱢᱟᱹᱡᱷᱤ ᱦᱟᱲᱟᱢ ᱠᱚ, ᱢᱟᱹᱡᱷᱤ ᱵᱩᱰᱷᱤ ᱠᱚ, ᱟᱵᱚᱣᱟᱜ ᱚᱱᱟ ᱫᱟᱹᱭᱠᱟᱹ ᱠᱟᱱᱟ ᱠᱤ ᱟᱵᱚᱨᱮᱱ ᱜᱤᱫᱽᱨᱟᱹ ᱟᱵᱚ ᱵᱚᱱ ᱪᱮᱫ ᱠᱚᱣᱟ, ᱟᱵᱚ ᱵᱚᱱ ᱞᱟᱹᱭ ᱟᱠᱚᱣᱟ, ᱚᱱᱟ ᱦᱚᱨ ᱰᱟᱦᱟᱨ ᱛᱮᱵᱚᱱ ᱤᱫᱤ ᱠᱚᱣᱟ, ᱛᱟᱠᱤ ᱦᱤᱡᱩᱜ ᱠᱟᱱ ᱫᱤᱱ ᱟᱵᱚᱨᱮᱱ ᱜᱤᱫᱽᱨᱟᱹ ᱵᱚᱱ ᱵᱟᱧᱪᱟᱣ ᱫᱟᱲᱮᱭᱟᱠᱚᱣᱟ, ᱟᱵᱚᱨᱮᱱ ᱜᱤᱫᱽᱨᱟᱹ ᱚᱱᱟ ᱰᱟᱦᱟᱨ ᱛᱮᱵᱚᱱ ᱤᱫᱤ ᱫᱟᱲᱮᱭᱟᱠᱚᱣᱟ᱾ ᱟᱵᱚᱣᱟᱜ ᱯᱩᱨᱟᱹ ᱯᱨᱚᱭᱟᱥ ᱛᱟᱦᱮᱱ ᱠᱟᱱᱟ᱾ ᱟᱨ ᱜᱟᱯᱟ ᱟᱯᱮ ᱠᱚ ᱥᱟᱶ ᱞᱟᱭᱤᱵᱷ ᱞᱤᱧ ᱦᱤᱡᱩᱜᱼᱟ, ᱟᱨ ᱜᱟᱯᱟ ᱫᱚ THL ᱤᱫᱤ ᱠᱟᱛᱮ ᱞᱤᱧ ᱜᱟᱞᱢᱟᱨᱟᱣᱟ, ᱛᱤᱞᱠᱟᱹ ᱦᱩᱞ ᱞᱤᱰᱟᱨᱥ᱾ ᱟᱨ ᱚᱱᱟ ᱫᱚ ᱟᱹᱰᱤ ᱞᱟᱢᱵᱟ ᱥᱮᱥᱚᱱ ᱛᱟᱦᱮᱱᱟ, ᱛᱤᱞᱠᱟᱹ ᱦᱩᱞ ᱞᱤᱰᱟᱨᱥ ᱟᱜ ᱟᱹᱰᱤ ᱞᱟᱢᱵᱟ ᱥᱮᱥᱚᱱ ᱛᱟᱦᱮᱱᱟ᱾ ᱟᱨ ᱟᱥᱟᱭᱟᱞᱤᱧ ᱡᱩᱫᱤ ᱜᱟᱯᱟ ᱦᱟᱸᱜ ᱡᱟᱦᱟᱸᱭ ᱵᱷᱤᱰᱤᱭᱳ ᱯᱮ ᱧᱮᱞᱟ, ᱩᱱᱠᱩ ᱫᱚ ID password ᱞᱤᱧ ᱮᱢᱟ ᱯᱮᱭᱟ᱾ ᱥᱟᱱᱰᱮ ᱭᱟ ᱡᱟᱦᱟᱸ ᱜᱮ ᱱᱟᱜ ᱢᱤᱫᱴᱤᱡ ᱰᱮᱴ ᱟᱹᱣᱨᱤ ᱯᱷᱤᱠᱥᱚᱜᱼᱟ, ᱛᱤᱞᱠᱟᱹ ᱦᱩᱞ ᱞᱤᱰᱟᱨᱥᱤᱯ ᱟᱜ ᱡᱟᱦᱟᱸ ᱞᱮᱠᱟ ᱴᱨᱮᱱᱤᱝ ᱯᱨᱚᱥᱮᱥ ᱛᱟᱦᱮᱱᱟ, ᱚᱱᱟ ᱞᱟᱹᱭ ᱟᱯᱮᱭᱟ, ᱚᱠᱟ ᱞᱮᱠᱟ ᱠᱟᱨᱭᱚᱯᱟᱞᱤᱠᱟ, ᱚᱠᱟ ᱞᱮᱠᱟ ᱵᱤᱫᱷᱟᱭᱤᱠᱟ, ᱚᱠᱟ ᱞᱮᱠᱟ ᱱᱭᱟᱭᱯᱟᱞᱤᱠᱟ, ᱚᱠᱟ ᱞᱮᱠᱟ ᱠᱚ ᱠᱟᱹᱢᱤᱭᱟ, ᱚᱱᱟ ᱯᱩᱨᱟᱹ ᱵᱮᱥ ᱞᱟᱹᱭ ᱟᱯᱮᱭᱟ᱾ ᱟᱯᱮ ᱠᱚᱢ ᱥᱮ ᱠᱚᱢ ᱱᱚᱣᱟ ᱛᱮ ᱯᱷᱟᱭᱫᱟ ᱪᱮᱫ ᱦᱩᱭᱩᱜᱼᱟ? ᱟᱯᱮᱭᱟᱜ ᱡᱤᱵᱚᱱ ᱨᱮ ᱵᱚᱫᱚᱞ ᱦᱤᱡᱩᱜᱼᱟ, ᱟᱯᱮᱭᱟᱜ ᱡᱤᱵᱚᱱ ᱨᱮ ᱯᱚᱨᱤᱵᱚᱨᱛᱚᱱ ᱦᱩᱭᱩᱜᱼᱟ᱾ ᱚᱠᱟ ᱞᱮᱠᱟ ᱵᱞᱚᱠ ᱨᱮᱠᱚ ᱠᱟᱹᱢᱤᱭᱟ, ᱚᱠᱟ ᱞᱮᱠᱟ ᱠᱳᱨᱴ ᱨᱮᱠᱚ ᱠᱟᱹᱢᱤᱭᱟ, ᱚᱠᱟ ᱯᱨᱚᱥᱮᱥ ᱛᱮᱠᱚ ᱠᱟᱹᱢᱤᱭᱟ, ᱚᱠᱟ ᱞᱮᱠᱟᱛᱮ ᱡᱟᱦᱟᱸ ᱥᱚᱢᱚᱥᱭᱟ ᱠᱟᱱᱟ, ᱢᱟᱱ ᱞᱤᱭᱟ ᱡᱩᱫᱤ ᱟᱹᱛᱩ ᱨᱮᱱᱟᱜ ᱢᱩᱞᱵᱷᱩᱛ ᱡᱟᱦᱟᱸ ᱟᱵᱚᱥᱭᱚᱠᱛᱟ ᱢᱮᱱᱟᱜᱼᱟ, ᱠᱚᱱᱥᱴᱤᱴᱤᱭᱩᱥᱚᱱ ᱟᱫᱷᱟᱨ ᱛᱮ ᱟᱵᱚᱣᱟᱜ ᱡᱟᱦᱟᱸ ᱨᱟᱭᱤᱴᱥ ᱢᱮᱱᱟᱜᱼᱟ, ᱱᱚᱣᱟ ᱤᱫᱤ ᱠᱟᱛᱮ ᱯᱩᱨᱟᱹ ᱞᱤᱧ ᱞᱟᱹᱭ ᱟᱵᱚᱣᱟ᱾ ᱟᱨ ᱚᱱᱟ ᱟᱹᱞᱤᱧ ᱮᱠᱞᱟ ᱫᱚ ᱵᱟᱝ, ᱟᱨᱦᱚᱸ ᱟᱵᱚ ᱥᱟᱶ ᱟᱹᱰᱤ ᱰᱷᱮᱨ ᱠᱚᱲᱟ ᱜᱤᱫᱽᱨᱟᱹ ᱠᱚ ᱛᱟᱦᱮᱱᱟ᱾ ᱚᱱᱟ ᱡᱩᱢ ᱡᱟᱦᱟᱸ ᱠᱚᱱᱯᱷᱟᱨᱮᱱᱥ ᱦᱩᱭᱩᱜᱼᱟ, ᱚᱱᱟᱨᱮ ᱟᱹᱰᱤ ᱰᱷᱮᱨ ᱚᱱᱠᱟᱱ ᱠᱚᱲᱟ ᱠᱚ, ᱡᱟᱦᱟᱸ ᱪᱮ RTI specialist ᱠᱚ ᱢᱮᱱᱟᱜ ᱠᱚᱣᱟ, ᱟᱵᱚᱨᱮᱱ ᱡᱟᱦᱟᱸᱭ ᱠᱚᱲᱟ ᱠᱚ RTI specialist, ᱱᱤᱛᱚᱜ ᱦᱟᱹᱵᱤᱡ ᱡᱩᱫᱤ ᱟᱯᱮ RTI ᱵᱟᱯᱮ ᱪᱮᱫ ᱟᱠᱟᱫ, ᱮᱱᱠᱷᱟᱱ ᱢᱟ ᱟᱹᱰᱤ ᱫᱟᱭᱟ, ᱟᱹᱰᱤ ᱫᱩᱠ ᱨᱮᱱᱟᱜ ᱠᱟᱛᱷᱟ ᱠᱟᱱᱟ᱾ ᱡᱩᱫᱤ ᱡᱟᱦᱟᱸᱭ ᱠᱚᱲᱟ ᱜᱤᱫᱽᱨᱟᱹ ᱠᱚ ᱡᱩᱫᱤ ᱢᱟᱱᱮ ᱢᱮᱴᱨᱤᱠ ᱠᱚᱢ ᱥᱮ ᱠᱚᱢ ᱡᱩᱫᱤ ᱯᱮ ᱚᱞ ᱟᱠᱟᱫᱼᱟ, ᱡᱩᱫᱤ RTI ᱟᱹᱣᱨᱤ ᱯᱮ ᱪᱮᱫᱟ, ᱮᱱᱠᱷᱟᱱ ᱟᱹᱰᱤ ᱢᱩᱥᱠᱤᱞ ᱠᱟᱱᱟ, ᱨᱟᱭᱤᱴ ᱴᱩ ᱤᱱᱯᱷᱚᱨᱢᱮᱥᱚᱱ 2005 ᱡᱟᱦᱟᱸ ᱮᱠᱴ ᱠᱟᱱᱟ, ᱱᱚᱣᱟ ᱯᱟᱲᱦᱟᱣ ᱯᱮ᱾ ᱚᱱᱞᱟᱭᱤᱱ ᱱᱤᱛᱚᱜ ᱯᱩᱨᱟᱹ ᱜᱩᱜᱚᱞ ᱨᱮ ᱴᱟᱭᱤᱯ ᱞᱮᱠᱷᱟᱱ ᱜᱮ ᱚᱰᱚᱠᱚᱜᱼᱟ᱾ ᱱᱚᱣᱟ ᱠᱚ ᱯᱟᱲᱦᱟᱣ ᱯᱮ᱾ ᱩᱥᱠᱮ ᱵᱟᱫ ᱚᱸᱰᱮ ᱚᱯᱥᱚᱱᱟᱞ ᱛᱟᱦᱮᱱᱟ, ᱟᱹᱰᱤ ᱰᱷᱮᱨ ᱮᱠᱡᱟᱢᱯᱚᱞ ᱛᱟᱦᱮᱱᱟ᱾ ᱚᱱᱟ ᱮᱠᱡᱟᱢᱯᱚᱞ ᱪᱮᱫ ᱯᱮ, ᱚᱠᱟ ᱞᱮᱠᱟ ᱞᱮᱴᱟᱨ ᱠᱚ ᱮᱢᱟ ᱠᱚᱣᱟ, ᱚᱠᱟ ᱞᱮᱠᱟ, ᱢᱟᱱᱮ ᱱᱤᱛᱚᱜ ᱚᱱᱟ ᱰᱤᱡᱤᱴᱟᱞ ᱡᱩᱜᱽ ᱨᱮ ᱡᱩᱫᱤ ᱮᱡᱩᱠᱮᱥᱚᱱ ᱵᱟᱯᱮ ᱦᱟᱛᱟᱣ ᱫᱟᱲᱮᱭᱟᱜ ᱠᱟᱱᱟ, ᱭᱟ ᱠᱷᱩᱫ ᱵᱟᱯᱮ ᱮᱡᱩᱠᱮᱴ ᱫᱟᱲᱮᱭᱟᱜ ᱠᱟᱱᱟ, ᱮᱱᱠᱷᱟᱱ ᱟᱹᱰᱤ ᱫᱩᱠ ᱨᱮᱱᱟᱜ ᱠᱟᱛᱷᱟ ᱠᱟᱱᱟ᱾ ᱱᱤᱛᱚᱜ ᱫᱚ ᱚᱠᱚᱭ ᱴᱷᱮᱱ ᱦᱚᱸ ᱟᱞᱚᱯᱮ ᱵᱷᱚᱨᱥᱟᱜᱼᱟ᱾ ᱤᱱᱴᱟᱨᱱᱮᱴ ᱢᱮᱱᱟᱜᱼᱟ, ᱢᱳᱵᱟᱭᱤᱞ ᱢᱮᱱᱟᱜᱼᱟ, ᱞᱮᱯᱴᱚᱯ ᱢᱮᱱᱟᱜᱼᱟ, ᱠᱚᱢᱯᱤᱭᱩᱴᱟᱨ ᱢᱮᱱᱟᱜᱼᱟ, ᱠᱮᱯᱷᱮ ᱢᱮᱱᱟᱜᱼᱟ, ᱡᱟᱦᱟᱸ ᱨᱮ ᱪᱟᱞᱟᱣ ᱠᱟᱛᱮ ᱱᱤᱡᱮ ᱛᱮ ᱴᱟᱪ ᱢᱮ, how to write RTI letter᱾ ᱯᱩᱨᱟᱹ ᱰᱤᱴᱮᱞ ᱟᱢᱮ ᱞᱟᱹᱭᱟᱢᱟ, ᱯᱩᱨᱟᱹ A to Z᱾ YouTube ᱨᱮ ᱫᱩᱱᱤᱭᱟᱹ ᱵᱷᱚᱨᱟᱜ ᱵᱷᱤᱰᱤᱭᱳ ᱯᱟᱲᱟᱣ ᱟᱠᱟᱱᱟ᱾ ᱪᱮᱫᱚᱜ ᱯᱮ, ᱮᱡᱩᱠᱮᱥᱚᱱ ᱱᱤᱛᱚᱜ ᱫᱚ ᱯᱩᱨᱟᱹ ᱣᱟᱨᱞᱰ ᱣᱟᱭᱤᱰ ᱮᱡᱩᱠᱮᱥᱚᱱ ᱧᱟᱢᱚᱜ ᱠᱟᱱᱟ᱾ ᱱᱤᱛᱚᱜ ᱫᱚ ᱪᱷᱮᱛᱨᱚᱯᱷᱚᱞ ᱨᱮᱫᱚ ᱵᱟᱝ ᱥᱤᱢᱤᱛ ᱟᱠᱟᱱᱟ, ᱟᱨ ᱵᱷᱟᱥᱟ ᱨᱮᱫᱚ ᱟᱞᱚᱯᱮ ᱥᱤᱢᱤᱛᱚᱜᱼᱟ᱾ You have to learn different type of language, which is important for us. ᱟᱹᱰᱤ ᱡᱟᱹᱨᱩᱨᱤ ᱜᱮᱭᱟ, ᱪᱮᱫᱟᱜ ᱠᱤ ᱤᱝᱞᱤᱥ ᱦᱚᱸ ᱟᱹᱰᱤ ᱥᱯᱤᱰ ᱟᱵᱚ ᱞᱟᱹᱜᱤᱫ ᱪᱮᱫᱚᱜ ᱟᱹᱰᱤ ᱡᱟᱹᱨᱩᱨᱤ, ᱪᱮᱫᱟᱜ ᱠᱤ ᱯᱩᱨᱟᱹ ᱰᱚᱠᱩᱢᱮᱱᱴᱥ, ᱮᱵᱷᱤᱰᱮᱱᱥ ᱟᱹᱰᱤ ᱰᱷᱮᱨ ᱤᱝᱞᱤᱥ ᱛᱮᱜᱮ ᱢᱮᱱᱟᱜᱼᱟ᱾ ᱮᱱᱠᱷᱟᱱ ᱱᱚᱣᱟ ᱫᱚ ᱮᱴᱟᱜ ᱦᱚᱲ ᱫᱚ ᱵᱟᱠᱚ ᱪᱮᱫ ᱠᱚᱣᱟ, ᱱᱚᱣᱟ ᱫᱚ ᱡᱟᱦᱟᱸᱭ ᱠᱚ ᱟᱵᱚ ᱵᱚᱱ ᱯᱟᱨᱚᱢᱮᱫ, ᱡᱟᱦᱟᱸ ᱞᱮᱠᱟ ᱤᱧᱟᱹᱜ ᱮᱠᱥᱯᱤᱨᱤᱭᱮᱱᱥ ᱦᱤᱡᱩᱜ ᱠᱟᱱᱟ, ᱱᱚᱣᱟ ᱤᱧ ᱟᱯᱮ ᱥᱮᱫ ᱤᱧ ᱥᱟᱡᱷᱟᱭᱮᱫᱼᱟ᱾ ᱤᱧᱟᱹᱜ ᱟᱥᱟᱧ ᱟᱹᱰᱤ ᱰᱷᱮᱨ ᱠᱚᱲᱟ ᱜᱤᱫᱽᱨᱟᱹ ᱞᱟᱭᱤᱵᱷ ᱦᱤᱡᱩᱜ ᱯᱮ, ᱯᱷᱮᱥᱵᱩᱠ ᱨᱮ ᱞᱟᱭᱤᱵᱷ ᱦᱤᱡᱩᱜ ᱯᱮ, ᱜᱟᱞᱢᱟᱨᱟᱜ ᱯᱮ ᱦᱚᱲ ᱠᱚ ᱥᱟᱶ, ᱟᱯᱮᱭᱟᱜ ᱮᱠᱥᱯᱤᱨᱤᱭᱮᱱᱥ ᱥᱮᱭᱟᱨ ᱯᱮ, ᱟᱯᱮᱭᱟᱜ ᱡᱟᱦᱟᱸ ᱨᱚᱲ ᱨᱮᱱᱟᱜ ᱥᱠᱤᱞ ᱰᱮᱵᱷᱞᱚᱯᱚᱜᱼᱟ ᱪᱮ ᱠᱚᱢᱤᱭᱩᱱᱤᱠᱮᱥᱚᱱ ᱥᱠᱤᱞ ᱰᱮᱵᱷᱞᱚᱯᱚᱜᱼᱟ, ᱚᱱᱟ ᱫᱚ ᱯᱟᱞᱮᱫ ᱮᱴᱟᱜ ᱨᱮᱫᱚ ᱵᱟᱭ ᱰᱮᱵᱷᱞᱚᱯᱚᱜᱼᱟ᱾ ᱱᱚᱣᱟ ᱫᱚ ᱯᱷᱳᱠᱟᱴ ᱜᱮᱭᱟ᱾ ᱤᱱᱰᱤᱭᱟ ᱨᱮ ᱡᱮᱛᱮ ᱠᱷᱚᱱ ᱤᱱᱴᱟᱨᱱᱮᱴ ᱯᱷᱮᱥᱤᱞᱤᱴᱤ, ᱟᱹᱰᱤ ᱥᱴᱨᱚᱝ ᱤᱱᱴᱟᱨᱱᱮᱴ ᱯᱷᱮᱥᱤᱞᱤᱴᱤ ᱢᱮᱱᱟᱜᱼᱟ, ᱟᱹᱰᱤ ᱠᱚᱢ ᱛᱮ ᱤᱱᱴᱟᱨᱱᱮᱴ ᱯᱷᱮᱥᱤᱞᱤᱴᱤ ᱢᱮᱱᱟᱜᱼᱟ᱾ ᱵᱟᱦᱨᱮ ᱫᱩᱱᱤᱭᱟᱹ ᱠᱷᱚᱱ, ᱟᱵᱨᱚᱰ ᱠᱷᱚᱱ ᱟᱵᱚ ᱱᱚᱰᱮ ᱟᱹᱰᱤ, ᱢᱚᱛᱞᱚᱵ, ᱟᱹᱰᱤ ᱠᱚᱢ ᱯᱩᱭᱥᱟᱹ ᱛᱮ, 300-400 ᱨᱩᱯᱤᱭᱟ ᱛᱮ ᱟᱵᱚ 3 ᱢᱟᱹᱦᱱᱟᱹ ᱦᱟᱹᱵᱤᱡ ᱵᱚᱱ ᱤᱭᱩᱡᱮᱜᱼᱟ, ᱟᱱᱞᱤᱢᱤᱴᱮᱰ᱾ ᱴᱷᱤᱠᱟᱹ ᱫᱟᱲᱮᱭᱟᱜ ᱠᱟᱱᱟ ᱵᱚᱱ, ᱢᱮᱱᱠᱷᱟᱱ ᱚᱱᱟ ᱤᱭᱩᱡᱽᱞᱮᱥ ᱟᱞᱚ ᱵᱮᱱᱟᱜ ᱢᱟ, ᱤᱭᱩᱡᱽᱯᱷᱩᱞ ᱵᱮᱱᱟᱜ ᱢᱟ᱾ You have to useful. ᱤᱭᱩᱡᱽᱞᱮᱥ ᱵᱚᱱ ᱵᱮᱱᱟᱜ ᱠᱟᱱᱟ᱾ या हम दूसरे से सीख रहे हैं, क्या हम दूसरे को नहीं सिखा सकते हैं? ᱱᱚᱣᱟ ᱱᱮᱠᱥᱴ ᱴᱚᱯᱤᱠ ᱠᱟᱱᱟ᱾ ᱱᱤᱭᱟᱹ ᱛᱩᱨᱟᱹᱱᱛ ᱜᱮᱞᱤᱧ ᱦᱤᱡᱩᱜᱼᱟ ᱱᱟᱜ᱾ ᱪᱮᱫᱟᱜ ᱠᱤ 20 ᱢᱤᱱᱤᱴ ᱠᱷᱚᱱ ᱠᱳᱥᱤᱥ ᱮᱫᱼᱟ ᱞᱤᱧ ᱠᱚᱢ ᱵᱷᱤᱰᱤᱭᱳ ᱨᱮ ᱰᱷᱮᱨ ᱠᱷᱚᱱ ᱰᱷᱮᱨ ᱪᱮᱫ ᱠᱚ ᱢᱟ᱾ ᱱᱚᱣᱟ ᱫᱚ ᱦᱤᱱᱫᱤ ᱛᱮ ᱛᱟᱦᱮᱱᱟ, ᱪᱮᱫᱟᱜ ᱠᱤ ᱟᱹᱰᱤ ᱰᱷᱮᱨ ᱟᱵᱚᱨᱮᱱ ᱦᱚᱲ ᱦᱤᱱᱫᱤ ᱦᱚᱸ ᱞᱟᱹᱠᱛᱤ ᱠᱟᱱᱟ᱾ ᱪᱚᱞᱚ, ᱢᱟ ᱛᱚᱵᱮ ᱟᱯᱮ ᱥᱟᱱᱟᱢ ᱠᱚᱴᱷᱮᱱ ᱟᱹᱞᱤᱧᱟᱜ ᱱᱮᱦᱚᱨ ᱛᱟᱦᱮᱱᱟ, ᱵᱷᱤᱰᱤᱭᱳ ᱥᱮᱭᱟᱨ ᱢᱟᱵᱚᱱ, ᱪᱮᱫᱟᱜ ᱠᱤ ᱟᱵᱚᱨᱮᱱ ᱦᱚᱲ ᱟᱨᱦᱚᱸ ᱠᱚ ᱪᱮᱫᱚᱜ ᱢᱟ, ᱟᱨᱦᱚᱸ ᱠᱚ ᱵᱟᱰᱟᱭ ᱢᱟ, ᱩᱱᱠᱩᱣᱟᱜ ᱢᱚᱱᱮ ᱨᱮ ᱤᱪᱪᱷᱟᱹ ᱡᱟᱜᱽᱨᱤᱛᱚᱜ ᱢᱟ ᱪᱮᱫᱚᱜ ᱞᱟᱹᱜᱤᱫ᱾ ᱟᱨ ᱠᱷᱟᱥ ᱛᱚᱨ ᱯᱟᱨ ᱢᱮᱴᱨᱤᱠ ᱯᱟᱲᱦᱟᱣ ᱠᱚᱲᱟ ᱜᱤᱫᱽᱨᱟᱹ ᱠᱚ ᱴᱷᱮᱱ ᱟᱹᱞᱤᱧᱟᱜ ᱱᱮᱦᱚᱨ ᱛᱟᱦᱮᱱᱟ, ᱡᱩᱫᱤ ᱡᱟᱦᱟᱱᱟᱜ ᱟᱯᱮ ᱥᱟᱡᱮᱥᱚᱱ ᱦᱟᱛᱟᱣ ᱥᱟᱱᱟ ᱯᱮᱭᱟ, ᱢᱮᱴᱨᱤᱠ ᱠᱷᱚᱱ ᱪᱮᱛᱟᱱ ᱡᱟᱦᱟᱸ ᱜᱮ ᱡᱩᱫᱤ ᱦᱚᱨ ᱰᱟᱦᱟᱨ ᱵᱟᱯᱮ ᱧᱟᱢ ᱫᱟᱲᱮᱭᱟᱜ ᱠᱟᱱᱟ, ᱪᱮᱫ ᱤᱧ ᱪᱤᱠᱟᱹᱭᱟ, ᱪᱮᱫ ᱵᱟᱹᱧ ᱪᱤᱠᱟᱹᱭᱟ, ᱰᱮᱯᱷᱤᱱᱮᱴᱞᱤ ᱟᱹᱞᱤᱧᱟᱜ ᱡᱟᱦᱟᱸ ᱱᱟᱢᱵᱟᱨ ᱠᱟᱱᱟ 9031092112 ᱨᱮ ᱠᱚᱱᱴᱮᱠᱴ ᱢᱟ᱾ ᱡᱟᱦᱟᱸ ᱟᱹᱞᱤᱧᱟᱜ ᱣᱮᱵᱥᱟᱭᱤᱴ ᱠᱟᱱᱟ www.adimdigital.in, ᱡᱟᱦᱟᱸ ᱣᱮᱵᱥᱟᱭᱤᱴ ᱠᱟᱱᱟ, ᱱᱚᱣᱟ ᱨᱮᱵᱚᱱ ᱥᱚᱢᱯᱚᱨᱠ ᱫᱟᱲᱮᱭᱟᱜᱼᱟ, ᱚᱱᱟ ᱫᱚᱵᱚᱱ ᱜᱟᱞᱢᱟᱨᱟᱣ ᱫᱟᱲᱮᱭᱟᱜᱼᱟ᱾ ᱱᱚᱣᱟ ᱟᱹᱰᱤ ᱡᱟᱹᱨᱩᱨᱤ ᱜᱮᱭᱟ, ᱱᱚᱣᱟ ᱜᱟᱞᱢᱟᱨᱟᱜ ᱢᱟ᱾ ᱟᱹᱞᱤᱧ ᱟᱥᱟᱭᱟ ᱯᱮ ᱜᱟᱞᱢᱟᱨᱟᱜ ᱯᱮ, ᱪᱮᱫᱚᱜ ᱯᱮ᱾ ᱵᱷᱟᱹᱨᱤ ᱵᱚᱡᱷᱟ ᱜᱚᱜ ᱦᱩᱭᱩᱜᱼᱟ᱾ ᱱᱤᱛᱚᱜ ᱟᱞᱮ ᱞᱮ ᱜᱚᱜ ᱟᱠᱟᱜᱼᱟ, ᱟᱨᱦᱚᱸ ᱟᱯᱮ ᱛᱟᱵᱚ ᱜᱚᱜ ᱯᱮ᱾ ᱯᱟᱹᱨᱤ ᱯᱟᱹᱨᱤ ᱛᱮᱵᱚᱱ ᱜᱚᱜᱟ᱾ ᱥᱟᱶᱛᱟ ᱥᱚᱢᱟᱡᱽ ᱨᱮᱱᱟᱜ ᱵᱷᱟᱹᱨᱤ ᱵᱚᱡᱷᱟ ᱡᱩᱫᱤ ᱡᱚᱛᱚ ᱦᱚᱲ ᱠᱟᱹᱡ ᱠᱟᱹᱡ ᱵᱚᱱ ᱜᱚᱜᱟ ᱥᱮ, ᱮᱱᱠᱷᱟᱱ ᱛᱟᱨᱮᱱ ᱵᱟᱭ ᱠᱷᱟᱨᱮᱱᱚᱜᱼᱟ᱾ ᱟᱨ ᱡᱩᱫᱤ ᱢᱤᱫ ᱦᱚᱲ ᱜᱮ ᱜᱚᱜ ᱠᱟᱜᱼᱟ ᱥᱮ, ᱮᱱᱠᱷᱟᱱ ᱛᱟᱨᱮᱱ ᱦᱚᱸ ᱠᱷᱟᱨᱮᱱᱚᱜᱼᱟ, ᱟᱨ ᱩᱱᱤ ᱦᱚᱲᱮ ᱞᱟᱸᱜᱟᱜᱼᱟᱭ, ᱨᱩᱣᱟᱹᱜᱼᱟᱭ᱾ ᱟᱭᱢᱟ ᱜᱟᱱ ᱚᱱᱠᱟᱱ ᱡᱤᱱᱤᱥ ᱢᱮᱱᱟᱜᱼᱟ, ᱡᱟᱦᱟᱸ ᱠᱟᱨᱚᱱ ᱛᱮ ᱩᱱᱤ ᱵᱟᱭ ᱠᱟᱹᱢᱤ ᱫᱟᱲᱮᱭᱟᱜᱼᱟ᱾ ᱮᱱᱠᱷᱟᱱ ᱠᱳᱥᱤᱥ ᱢᱟ, ᱤᱧ ᱥᱟᱯᱳᱨᱴ ᱫᱚᱨᱠᱟᱨ ᱠᱟᱱᱟ᱾ ᱤᱧᱟᱹᱜ ᱛᱟᱭᱱᱚᱢ ᱨᱮ ᱯᱷᱮᱠ ᱯᱷᱩᱴ ᱨᱮ ᱦᱚᱲ ᱫᱚᱨᱠᱟᱨᱚᱜ ᱠᱟᱱᱟ᱾ ᱮᱠ ᱴᱩ, ᱫᱳ ᱴᱩ, ᱛᱤᱱ ᱴᱩ, ᱪᱟᱨ ᱴᱩ, 1000 ᱜᱚᱴᱮᱱ ᱦᱚᱲ ᱫᱚᱨᱠᱟᱨᱚᱜ ᱠᱟᱱᱟ᱾ ᱤᱠᱳᱱᱚᱢᱤ ᱰᱮᱵᱷᱞᱚᱯᱢᱮᱱᱴ ᱵᱟᱹᱠᱤ ᱢᱮᱱᱟᱜ ᱜᱮᱭᱟ, ᱮᱜᱽᱨᱤᱠᱟᱞᱪᱟᱨ ᱤᱱᱯᱷᱨᱟᱥᱴᱨᱟᱠᱪᱟᱨ ᱰᱮᱵᱷᱞᱚᱯᱢᱮᱱᱴ ᱵᱟᱹᱠᱤ ᱢᱮᱱᱟᱜ ᱜᱮᱭᱟ᱾ ᱚᱠᱟ ᱵᱚᱱ ᱜᱟᱞᱢᱟᱨᱟᱜᱼᱟ? ᱪᱚᱞᱚ, ᱱᱚᱣᱟ ᱞᱟᱹᱜᱤᱫ ᱫᱚ, ᱛᱮᱦᱮᱧ ᱞᱟᱹᱜᱤᱫ ᱫᱚ ᱟᱹᱰᱤ ᱟᱹᱰᱤ ᱥᱟᱨᱦᱟᱣ᱾ ᱟᱨ ᱱᱚᱣᱟ ᱵᱷᱤᱰᱤᱭᱳ ᱢᱟ ᱡᱩᱫᱤ ᱵᱚᱱ ᱠᱩᱥᱤᱭᱟᱜ ᱠᱟᱱᱟ, ᱮᱱᱠᱷᱟᱱ ᱵᱚᱱ ᱥᱮᱭᱟᱨ ᱢᱟ, ᱯᱟᱥᱱᱟᱣ ᱢᱟᱵᱚᱱ᱾ ᱟᱨ ᱱᱤᱭᱟᱹ ᱠᱚ ᱢᱮᱱ ᱠᱟᱛᱮ ᱜᱮ ᱱᱚᱣᱟ ᱵᱷᱤᱰᱤᱭᱳ ᱨᱮᱫᱚ ᱥᱟᱱᱟᱢ ᱠᱚ ᱥᱟᱹᱜᱩᱱ ᱡᱚᱦᱟᱨ᱾